ᱟᱸᱡᱚᱢ ᱛᱟᱵᱚᱱ ᱯᱮ ᱧᱩᱢ ᱩᱨᱩᱢ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ 70 ᱫᱚᱥᱚᱠ ᱨᱤᱱᱤᱡ ᱧᱩᱢ ᱩᱨᱩᱢ ᱚᱱᱚᱞᱤᱭᱟᱹ, ᱚᱱᱚᱬᱦᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱥᱚᱨᱮᱱ ᱜᱚᱢᱠᱮ ᱴᱷᱮᱱ ᱠᱷᱚᱱ ᱟᱡᱟᱜ ᱠᱟᱛᱷᱟ ᱵᱚᱱ ᱟᱸᱡᱚᱢᱟ᱾ ᱡᱚᱦᱟᱨ ᱥᱚᱨᱮᱱ ᱜᱚᱢᱠᱮ᱾ ᱡᱚᱦᱟᱨ ᱜᱮ᱾ ᱥᱚᱨᱮᱱ ᱜᱚᱢᱠᱮ, 70 ᱫᱚᱥᱚᱠ ᱞᱟᱹᱭ ᱦᱩᱭᱮᱱ ᱨᱮᱦᱚᱸ, ᱟᱢ ᱫᱚ ᱢᱚᱴᱟᱢᱩᱴᱤ 60 ᱫᱚᱥᱚᱠ ᱠᱷᱚᱱ ᱜᱮ ᱚᱞ ᱵᱮᱞ ᱫᱚᱢ ᱮᱦᱚᱵ ᱟᱠᱟᱫᱟ᱾ ᱡᱟᱹᱥᱛᱤᱢ ᱚᱞ ᱟᱠᱟᱫᱟ, ᱟᱢᱟᱜ ᱧᱩᱛᱩᱢ ᱪᱷᱩᱲᱭᱟᱹᱣ ᱟᱠᱟᱱᱟ 70 ᱫᱚᱥᱚᱠ ᱠᱷᱚᱱ ᱜᱮ, ᱤᱱᱟᱹᱛᱮ 70 ᱫᱚᱥᱚᱠ ᱜᱮ ᱞᱟᱹᱭ ᱦᱩᱭᱮᱱᱟ᱾ ᱱᱚᱣᱟ ᱜᱟᱞᱢᱟᱨᱟᱣ ᱨᱮᱱᱟᱜ ᱮᱛᱚᱦᱚᱵ ᱨᱮᱜᱮ ᱞᱟᱹᱭ ᱟᱞᱮ ᱢᱮ, ᱟᱢᱟᱜ ᱡᱟᱱᱟᱢ ᱟᱛᱳ ᱫᱚ ᱚᱠᱟᱨᱮ? ᱤᱧᱟᱹᱜ ᱡᱟᱱᱟᱢ ᱟᱛᱳ ᱫᱚ ᱦᱩᱭᱩᱜ ᱠᱟᱱᱟ ᱩᱫᱚᱞᱵᱚᱱᱤ ᱟᱛᱳ ᱫᱚ᱾ ᱟᱯᱮᱭᱟᱜ ᱰᱟᱠ ᱚᱲᱟᱜ ᱫᱚ? ᱰᱟᱠ ᱚᱲᱟᱜ ᱫᱚ ᱵᱟᱱᱫᱚᱣᱟᱱ, ᱟᱨ ᱡᱮᱞᱟ ᱫᱚ ᱯᱩᱨᱩᱞᱤᱭᱟᱹ᱾ ᱯᱩᱨᱩᱞᱤᱭᱟᱹ᱾ ᱦᱮᱸ᱾ ᱚᱠᱟ ᱥᱟᱞ ᱨᱮ ᱡᱟᱱᱟᱢ ᱫᱚ? ᱡᱟᱱᱟᱢ ᱫᱚ 1943, 2 ᱡᱩᱱ᱾ ᱟᱭᱳ ᱵᱟᱵᱟ ᱛᱟᱹᱠᱤᱱᱟᱜ ᱧᱩᱛᱩᱢ? ᱟᱭᱳᱣᱟᱜ ᱧᱩᱛᱩᱢ ᱫᱚ ᱢᱚᱱᱩ ᱦᱟᱸᱥᱫᱟᱜ ᱟᱨ ᱵᱟᱵᱟᱣᱟᱜ ᱧᱩᱛᱩᱢ ᱫᱚ ᱜᱳᱵᱤᱱᱫᱚ ᱥᱚᱨᱮᱱ᱾ ᱦᱮᱸ᱾ ᱟᱢᱟᱜ ᱚᱞᱚᱜ ᱡᱤᱭᱚᱱ ᱫᱚ ᱠᱤ ᱟᱛᱳ ᱨᱮᱱᱟᱜ ᱥᱠᱩᱞ ᱠᱷᱚᱱ ᱜᱮ ᱮᱛᱚᱦᱚᱵ ᱞᱮᱱᱟ? ᱟᱛᱳ ᱨᱮ ᱤᱧ ᱫᱚ ᱜᱩᱯᱤᱭᱟᱹᱧ, ᱥᱤᱭᱳᱜ ᱟᱹᱧ, ᱠᱟᱨᱦᱟᱭᱟᱹᱧ᱾ ᱟᱫᱚ ᱠᱤᱥᱟᱹᱬ ᱠᱚ ᱚᱲᱟᱜ ᱨᱮ ᱵᱤᱡᱚᱭ ᱠᱨᱤᱥᱱᱚ ᱵᱮᱥᱨᱟ ᱧᱩᱛᱩᱢᱟᱱᱤᱡ ᱠᱤᱥᱟᱹᱬ ᱠᱚᱨᱮᱱ ᱜᱤᱫᱽᱨᱟᱹᱭ ᱯᱟᱲᱦᱟᱣ ᱠᱟᱫᱟ᱾ ᱤᱧ ᱫᱚ ᱠᱤᱫᱩᱵ ᱵᱟᱲᱟ ᱠᱟᱛᱮ ᱩᱫᱽᱜᱟᱹᱨ ᱫᱤᱱ ᱚᱸᱰᱮᱧ ᱡᱟᱯᱟᱜ ᱠᱚᱜᱼᱟ᱾ ᱟᱫᱚ ᱩᱱᱤ ᱫᱤᱠᱩ ᱛᱮᱜᱮᱭ ᱢᱤᱛᱟᱹᱧᱟ, "ᱠᱤᱨᱮ, ᱛᱩᱭᱳ ᱯᱚᱲᱵᱤ?" ᱟᱫᱚ ᱵᱟᱹᱱᱩᱣᱟᱹ ᱜᱤᱧ ᱛᱟᱦᱮᱸ ᱠᱟᱱᱟ ᱠᱷᱟᱱ ᱦᱮᱸ ᱠᱤᱫᱟᱹᱧ᱾ ᱟᱫᱚ ᱮᱱ ᱦᱤᱞᱳᱜ ᱜᱮ ᱥᱚᱨᱚ ᱵᱚᱨᱱᱚ ᱯᱚᱨᱤᱪᱚᱭ ᱫᱚ ᱦᱩᱭᱮᱱ ᱛᱤᱧᱟ, ᱚᱛ ᱨᱮ ᱠᱷᱟᱹᱲᱤ ᱢᱟᱹᱴᱤ ᱛᱮ ᱚᱞ ᱟᱹᱫᱤᱧᱟ, ᱮᱱ ᱦᱤᱞᱳᱜ ᱜᱤᱧ ᱥᱮᱬᱟ ᱠᱮᱫᱟ᱾ ᱢᱤᱫ ᱫᱤᱱ ᱛᱮᱜᱮ? ᱢᱤᱫ ᱫᱤᱱ ᱛᱮᱜᱮ᱾ ᱢᱟᱱᱮ ᱥᱠᱩᱞ ᱨᱮᱫᱚ ᱚᱱᱟ ᱠᱚᱫᱚ ᱵᱟᱢ ᱥᱮᱬᱟ ᱟᱠᱟᱫᱟ? ᱥᱠᱩᱞ ᱨᱮᱫᱚ ᱵᱟᱝ᱾ ᱚᱲᱟᱜ ᱨᱮᱜᱮᱢ ᱥᱮᱬᱟ ᱟᱠᱟᱫᱟ? ᱚᱲᱟᱜ ᱨᱮᱜᱮ, ᱦᱮᱸ, ᱩᱱᱠᱩ ᱠᱤᱥᱟᱹᱬ ᱠᱚᱨᱮᱱ ᱢᱟᱥᱴᱟᱨ ᱴᱷᱮᱱ᱾ ᱟᱪᱪᱷᱟ, ᱚᱱᱟ ᱛᱟᱭᱱᱚᱢ? ᱟᱨ ᱤᱱᱟᱹ ᱛᱟᱭᱱᱚᱢ ᱫᱚ ᱩᱱᱤᱜᱮ ᱫᱩᱲᱩᱵ ᱞᱮᱭᱟ ᱢᱟᱹᱡᱷᱤ ᱛᱷᱟᱱ ᱴᱷᱮᱡ ᱟᱫᱚᱢ ᱡᱚᱠᱷᱟᱡ᱾ ᱟᱫᱚ ᱚᱸᱰᱮ ᱦᱚᱸ ᱴᱷᱤᱠ ᱢᱚᱛᱚ ᱵᱟᱝ ᱯᱚᱲᱟᱥᱩᱱᱟ ᱦᱩᱭᱩᱜ ᱛᱮ, ᱟᱫᱚ ᱠᱮᱥᱨᱟ ᱯᱨᱚᱥᱛᱟᱵᱤᱛᱚ ᱯᱨᱚᱯᱳᱡᱽ ᱯᱨᱟᱭᱢᱟᱨᱤ ᱥᱠᱩᱞ ᱨᱤᱧ ᱥᱮᱱ ᱮᱱᱟ᱾ ᱚᱸᱰᱮ ᱦᱚᱸ ᱢᱟᱹᱡᱷᱤ ᱠᱚᱣᱟᱜ ᱯᱤᱸᱰᱟᱹ ᱨᱮᱜᱮ᱾ ᱛᱟᱨᱯᱚᱨᱮ ᱠᱚ ᱚᱲᱟᱜ ᱠᱮᱫᱟ ᱱᱚᱨᱥᱤᱝ ᱵᱩᱨᱩ ᱡᱟᱯᱟᱜ ᱨᱮ, ᱚᱸᱰᱮ ᱞᱮ ᱯᱟᱲᱦᱟᱣ ᱠᱮᱫᱟ᱾ ᱚᱱᱟ ᱦᱤᱱᱫᱤ ᱪᱟᱹᱞᱩ ᱨᱮᱭᱟᱜ ᱫᱚᱢᱮ ᱤᱭᱟᱹ᱾ ᱟᱫᱚ ᱤᱱᱥᱯᱮᱠᱥᱚᱱ ᱠᱚ ᱪᱟᱞᱟᱜ ᱠᱷᱟᱡ ᱫᱚ ᱵᱟᱝᱞᱟ ᱢᱟᱱᱮ ᱠᱚ ᱵᱟᱝᱞᱟ ᱵᱳᱭ ᱠᱚᱫᱚ ᱪᱟᱹᱴᱟᱹᱭ ᱞᱟᱛᱟᱨ ᱨᱮᱞᱮ ᱩᱠᱩ ᱠᱟᱜᱼᱟ᱾ ᱟᱫᱚ ᱟᱫᱚᱢ ᱡᱚᱠᱷᱚᱡ ᱫᱚᱞᱮ ᱦᱤᱲᱤᱧ ᱠᱟᱜᱼᱟ ᱟᱨ ᱠᱚ ᱧᱤᱫᱤᱨ ᱠᱚ ᱡᱚᱢᱟ᱾ ᱟᱫᱚ ᱚᱸᱰᱮ ᱦᱚᱸ ᱚᱱᱟ ᱥᱠᱩᱞ ᱵᱟᱝ ᱢᱚᱧᱡᱩᱨᱚᱜ ᱠᱟᱱᱛᱮ ᱢᱟᱥᱴᱟᱨ ᱫᱚᱭ ᱧᱤᱨ ᱮᱱᱟ, ᱵᱟᱭ ᱯᱟᱲᱦᱟᱣ ᱞᱮᱭᱟ᱾ ᱟᱫᱚ ᱩᱱ ᱠᱷᱟᱡ ᱫᱚ ᱥᱠᱩᱞ ᱞᱮ ᱯᱟᱸᱡᱟᱭᱮᱫᱟ᱾ ᱟᱫᱚ ᱥᱤᱨᱤᱥ ᱜᱚᱲᱟ ᱨᱮᱞᱮ ᱪᱟᱞᱟᱣ ᱮᱱᱟ, ᱚᱸᱰᱮ ᱫᱚ ᱯᱩᱨᱟᱹᱯᱩᱨᱤ ᱦᱤᱱᱫᱤ ᱛᱮ᱾ ᱦᱤᱱᱫᱤ ᱢᱤᱰᱤᱭᱟᱢ᱾ ᱦᱮᱸ, ᱦᱤᱱᱫᱤ ᱢᱤᱰᱤᱭᱟᱢ ᱛᱮ᱾ ᱟᱫᱚ ᱚᱸᱰᱮ ᱫᱚ ᱥᱤᱱᱤᱭᱟᱨ ᱵᱮᱥᱤᱠ ᱥᱠᱩᱞ ᱛᱟᱦᱮᱸ ᱠᱟᱱᱟ, ᱛᱟᱭᱚᱢ ᱛᱮᱫᱚ ᱚᱱᱟ ᱠᱚᱢ ᱤᱫᱤᱭᱮᱱᱟ, ᱡᱩᱱᱤᱭᱟᱨ ᱵᱮᱥᱤᱠ ᱮᱱᱟ᱾ ᱟᱫᱚ ᱟᱞᱮ ᱫᱚ ᱥᱤᱱᱤᱭᱟᱨ ᱵᱮᱥᱤᱠ 7 ᱦᱟᱹᱵᱤᱡ ᱚᱸᱰᱮ ᱜᱮᱞᱮ ᱯᱟᱲᱦᱟᱣ ᱞᱮᱜᱼᱟ, ᱦᱤᱱᱫᱤ ᱛᱮᱜᱮ᱾ ᱟᱪᱪᱷᱟ᱾ ᱦᱮᱸ, ᱟᱫᱚ ᱚᱱᱟ ᱛᱟᱭᱱᱚᱢ? ᱤᱱᱟᱹ ᱛᱟᱭᱱᱚᱢ ᱫᱚ ᱚᱱᱟ ᱦᱚᱸ ᱯᱨᱚᱯᱳᱡᱽ ᱚᱢᱚᱨᱱᱟᱛᱷ ᱡᱷᱟ, ᱥᱠᱩᱞ ᱠᱚ ᱯᱟᱲᱦᱟᱣᱟ ᱦᱟᱸᱰᱮ ᱱᱟᱰᱮ ᱚᱱᱠᱟ ᱦᱚᱲᱟᱜ ᱯᱤᱸᱰᱟᱹ ᱠᱚᱨᱮ, ᱫᱩᱨᱜᱟᱹ ᱢᱮᱞᱟ ᱠᱚᱨᱮ, ᱜᱨᱮᱱ ᱜᱚᱞᱟ ᱚᱲᱟᱜ ᱠᱚᱨᱮ᱾ ᱟᱫᱚ ᱚᱸᱰᱮ ᱯᱟᱲᱦᱟᱣ ᱯᱟᱲᱦᱟᱣ ᱛᱮ 9 ᱦᱟᱹᱵᱤᱡ ᱦᱩᱭᱱᱟ᱾ 9 ᱦᱟᱹᱵᱤᱡ, ᱤᱱᱟᱹ ᱛᱟᱭᱱᱚᱢ ᱚᱠᱟ ᱪᱟᱞᱟᱜᱼᱟ? ᱟᱫᱚ ᱟᱨᱦᱚᱸ ᱦᱟᱱᱮ ᱵᱟᱝᱠᱩᱲ ᱫᱟᱜ ᱠᱟᱴᱤᱱ ᱠᱚ ᱢᱮᱛᱟᱜᱼᱟ ᱚᱸᱰᱮ, ᱚᱱᱟ ᱯᱩᱨᱵᱤ ᱥᱤᱝᱵᱷᱩᱢ ᱨᱮ᱾ ᱚᱸᱰᱮ ᱟᱫᱚ ᱟᱹᱫᱤᱵᱟᱹᱥᱤ ᱦᱟᱭ ᱥᱠᱩᱞ ᱨᱮ ᱞᱮ ᱪᱟᱞᱟᱣ ᱮᱱᱟ᱾ ᱟᱨ ᱩᱱ ᱫᱚ ᱠᱞᱟᱥ 5 ᱠᱷᱚᱡ ᱜᱮ ᱵᱮᱛᱚᱱ ᱞᱮ ᱮᱢ ᱠᱟᱱᱟ᱾ 5 ᱥᱤᱠᱟᱹ, 1.5 ᱴᱟᱠᱟ, 2.5 ᱴᱟᱠᱟ, 3 ᱴᱟᱠᱟ, 3.5 ᱴᱟᱠᱟ ᱨᱮ ᱚᱱᱟ 10, 11 ᱫᱚ 3.5 ᱴᱟᱠᱟ᱾ ᱟᱯᱮ ᱜᱮ ᱮᱢ ᱦᱩᱭᱩᱜ? ᱟᱞᱮ ᱜᱮᱞᱮ ᱮᱢᱮᱫ ᱛᱟᱦᱮᱸᱫ᱾ ᱟᱨ ᱵᱳᱨᱰᱤᱝ ᱨᱮᱦᱚᱸ ᱞᱮ ᱪᱟᱣᱞᱮ ᱞᱮ ᱮᱢᱮᱫ ᱛᱟᱦᱮᱱᱟ, 16 ᱯᱟᱹᱭ ᱪᱟᱣᱞᱮ ᱟᱨ 4 ᱴᱟᱠᱟ᱾ ᱛᱟᱦᱞᱮ ᱱᱚᱣᱟ ᱟᱹᱫᱤᱵᱟᱹᱥᱤ ᱥᱠᱩᱞ ᱠᱷᱚᱱ ᱜᱮ ᱟᱢ ᱢᱮᱴᱨᱤᱠ ᱮᱢ ᱯᱟᱥ ᱠᱮᱫᱟ? ᱦᱮᱸ᱾ ᱚᱠᱟ ᱥᱟᱞ ᱨᱮ? 1959 ᱥᱟᱞ᱾ 1959 ᱥᱟᱞ ᱨᱮ ᱢᱮᱴᱨᱤᱠ ᱮᱢ ᱯᱟᱥ ᱠᱮᱫᱟ ᱱᱚᱣᱟ ᱥᱠᱩᱞ ᱠᱷᱚᱱ᱾ ᱟᱢ ᱡᱚᱠᱷᱚᱱ ᱯᱳᱭᱞᱳ ᱡᱚᱠᱷᱚᱱ ᱦᱟᱱᱮ ᱠᱤᱥᱟᱹᱲᱤᱡ ᱢᱟᱥᱴᱟᱨ ᱴᱷᱮᱱ ᱠᱷᱚᱱ ᱚᱞᱚᱜ ᱮᱢ, ᱥᱚᱨᱵᱚᱨᱱᱚ ᱪᱮᱫ ᱮᱢ ᱥᱮᱬᱟ ᱠᱮᱫᱟ, ᱩᱱ ᱫᱚ ᱛᱤᱱᱟᱹᱜ ᱜᱟᱱ ᱩᱢᱮᱨ ᱛᱟᱦᱮᱸ ᱠᱟᱱ ᱛᱟᱢᱟ? ᱩᱢᱮᱨ ᱫᱚ ᱰᱷᱮᱨ ᱜᱮ ᱛᱟᱦᱮᱸ ᱠᱟᱱᱟ, ᱥᱤᱭᱳᱜ ᱜᱩᱯᱤ ᱠᱟᱱ ᱛᱟᱦᱮᱱᱤᱧ ᱢᱟᱲᱟᱝ ᱥᱮᱫ ᱫᱚ᱾ ᱟᱫᱚ ᱥᱚᱠᱛᱚ ᱯᱚᱠᱛᱚ ᱜᱤᱧ ᱛᱟᱦᱮᱸ ᱠᱟᱱᱟ, ᱦᱮᱸ, ᱜᱮᱲᱢᱤᱴᱷᱤᱭᱟᱹ᱾ ᱟᱫᱚ ᱥᱤᱭᱳᱜ ᱟᱹᱧ, ᱠᱟᱨᱦᱟᱭᱟᱹᱧ, ᱟᱫᱚ ᱚᱱᱮ ᱚᱱᱠᱟᱧ ᱡᱟᱯᱟᱜ ᱠᱚᱜ ᱛᱟᱦᱮᱸᱫ᱾ ᱚᱱᱟ ᱩᱱ ᱡᱚᱠᱷᱚᱡ ᱫᱚ ᱚᱱᱟ ᱥᱤᱞᱮᱴ ᱠᱤᱨᱤᱧ ᱦᱚᱸ ᱯᱚᱭᱥᱟ ᱵᱟᱝ ᱠᱩᱞᱤᱭᱟᱹᱜ ᱠᱟᱱ ᱛᱟᱦᱮᱱᱟ᱾ 2 ᱟᱱᱟ ᱩᱱ ᱡᱚᱠᱷᱟᱡ ᱥᱤᱞᱮᱴ ᱨᱮᱭᱟᱜ ᱫᱟᱢ᱾ ᱟᱨ ᱤᱧ ᱵᱟᱵᱟᱭ ᱞᱟᱹᱭᱟ, ᱤᱧ ᱫᱚ ᱱᱟᱢᱟᱞᱤᱧ ᱠᱟᱹᱢᱤ ᱠᱟᱫᱟ 2 ᱟᱱᱟ ᱠᱩᱲᱟᱹᱭ ᱛᱮ᱾ ᱟᱫᱚ ᱚᱱᱟ ᱟᱹᱰᱤ ᱫᱤᱱᱤᱧ ᱠᱚ ᱠᱤᱨᱤᱧ ᱠᱟᱱᱟ, ᱟᱨ ᱱᱚᱛᱮ ᱯᱚᱭᱥᱟ ᱦᱚᱸ ᱞᱟᱜᱟᱜᱼᱟ, ᱵᱮᱛᱚᱱ ᱦᱚᱸ᱾ ᱟᱨ ᱵᱳᱨᱰᱤᱝ ᱨᱮ ᱛᱟᱦᱮᱱ ᱠᱷᱟᱱ ᱚᱱᱠᱟ ᱪᱟᱣᱞᱮ ᱠᱚᱦᱚᱸ ᱞᱟᱜᱟᱜᱼᱟ, ᱴᱟᱠᱟ ᱠᱚᱦᱚᱸ ᱞᱟᱜᱟᱜᱼᱟ᱾ ᱩᱱ ᱚᱠᱛᱚ ᱟᱢ ᱡᱚᱠᱷᱚᱱ ᱵᱳᱨᱰᱤᱝ ᱨᱮᱢ ᱛᱟᱦᱮᱱ ᱛᱟᱦᱮᱸᱫ, ᱦᱮᱸ᱾ ᱥᱮ ᱟᱢ ᱡᱚᱠᱷᱚᱱ ᱚᱞᱚᱜ ᱮᱢ ᱥᱮᱬᱟᱭᱮᱫᱟ ᱥᱠᱩᱞ ᱨᱮ, ᱦᱮᱸ᱾ ᱟᱨ ᱚᱱᱠᱟ ᱟᱵᱚᱨᱮᱱ ᱦᱚᱲ ᱜᱤᱫᱽᱨᱟᱹ ᱠᱚᱠᱚ ᱯᱟᱲᱦᱟᱜ ᱛᱟᱦᱮᱸᱫ? ᱦᱮᱸ, ᱯᱟᱲᱦᱟᱜ ᱛᱟᱦᱮᱸᱫ᱾ ᱩᱱᱠᱩ ᱫᱚᱠᱚ ᱵᱟᱹᱜᱤ ᱵᱟᱲᱟ ᱠᱮᱫᱟ᱾ ᱟᱨ ᱪᱮᱫ ᱞᱮᱠᱟ ᱪᱚᱞ ᱛᱟᱦᱮᱸ ᱠᱟᱱᱟ ᱚᱞᱚᱜ ᱯᱟᱲᱦᱟᱣ ᱥᱮᱬᱟ ᱨᱮᱱᱟᱜ ᱩᱱ ᱚᱠᱛᱚ? ᱚᱱᱟ ᱯᱟᱲᱦᱟᱜ ᱟᱠᱚ, ᱦᱮᱸ᱾ ᱵᱚᱨᱱᱚ ᱯᱚᱨᱤᱪᱚᱭ ᱠᱚ ᱦᱩᱭ ᱵᱟᱲᱟᱭᱮᱱ ᱜᱮ, ᱚᱠᱚᱭ 3 ᱨᱮ, ᱚᱠᱚᱭ 4 ᱨᱮ, ᱚᱠᱚᱭ 7 ᱨᱮ, ᱚᱱᱠᱟ ᱠᱟᱛᱮ ᱠᱚ ᱵᱟᱹᱜᱤᱭᱟ᱾ ᱟᱨ ᱤᱧ ᱦᱚᱸ ᱵᱟᱨ ᱫᱷᱟᱣ ᱵᱟᱹᱜᱤ ᱨᱮᱱᱟᱜ ᱚᱵᱚᱥᱛᱷᱟ ᱨᱤᱧ ᱛᱤᱸᱜᱩ ᱞᱮᱱᱟ, ᱠᱞᱟᱥ 5 ᱨᱮ ᱟᱨ ᱠᱞᱟᱥ 9 ᱨᱮ᱾ ᱪᱮᱫ ᱛᱤᱧ ᱯᱟᱲᱦᱟᱜᱼᱟ? ᱟᱫᱚ ᱚᱱᱠᱟ ᱜᱮ ᱠᱤᱥᱟᱹᱬ ᱦᱚᱲ ᱴᱷᱮᱡ 20 ᱴᱟᱠᱟ ᱞᱳᱱᱮ ᱦᱟᱛᱟᱣ ᱠᱮᱫᱟ ᱤᱧ ᱵᱟᱵᱟ, ᱟᱨ ᱦᱟᱱᱮ ᱚᱱᱠᱟ ᱢᱟᱱᱮ ᱚᱱᱟ ᱵᱟᱝᱜᱩᱲ ᱫᱟᱜ ᱨᱮᱭ ᱵᱷᱚᱨᱛᱤ ᱠᱟᱫᱤᱧᱟ᱾ 1959 ᱨᱮ ᱢᱮᱴᱨᱤᱠ ᱮᱢ ᱯᱟᱥ ᱠᱮᱫᱟ? ᱯᱟᱥ ᱠᱮᱫᱟ, ᱦᱮᱸ᱾ ᱚᱱᱟ ᱛᱟᱭᱱᱚᱢ ᱫᱚ ᱟᱫᱚ ᱵᱳᱫᱷᱚᱭ ᱚᱞᱚᱜ ᱥᱮᱫ ᱫᱚ ᱵᱟᱢ ᱞᱟᱦᱟ ᱞᱮᱱᱟ? ᱞᱟᱦᱟ ᱠᱚᱜ ᱟᱹᱧ, ᱟᱫᱚ ᱩᱱ ᱡᱚᱠᱷᱟᱡ ᱮᱰᱢᱤᱥᱚᱱᱚᱜ ᱜᱮ 350 ᱴᱟᱠᱟ ᱞᱟᱜᱟᱜ ᱠᱟᱱ ᱛᱟᱦᱮᱱᱟ᱾ ᱟᱫᱚ ᱤᱧ ᱫᱚ ᱮᱰᱢᱤᱥᱚᱱ ᱡᱟᱦᱟᱸ ᱞᱮᱠᱟᱛᱤᱧ ᱧᱟᱢ ᱞᱮᱱᱠᱷᱟᱱ ᱴᱤᱭᱩᱥᱚᱱᱤ ᱯᱟᱲᱦᱟᱣ ᱠᱟᱛᱮ ᱨᱮᱦᱚᱸ ᱤᱧᱟᱹᱜ ᱠᱷᱚᱨᱪᱟ ᱫᱚᱧ ᱪᱟᱞᱟᱣᱟ᱾ ᱟᱫᱚ 350 ᱴᱟᱠᱟ ᱮᱰᱢᱤᱥᱚᱱ ᱜᱮ ᱵᱟᱹᱧ ᱧᱟᱢ ᱞᱮᱜᱼᱟ, ᱮᱰᱢᱤᱥᱚᱱᱚᱜ ᱯᱚᱭᱥᱟ ᱜᱮ ᱵᱟᱹᱧ ᱠᱩᱞᱟᱹᱣ ᱫᱟᱲᱮᱭᱟᱫᱟ᱾ ᱛᱟᱦᱞᱮ ᱚᱞᱚᱜ ᱡᱤᱭᱚᱱ ᱫᱚ ᱱᱚᱰᱮ ᱜᱮᱢ ᱦᱟᱹᱯᱤᱫ ᱠᱮᱫᱟ? ᱟᱫᱚ ᱛᱷᱤᱨ ᱮᱱᱟ᱾ ᱦᱮᱸ᱾ ᱚᱱᱟ ᱛᱟᱭᱱᱚᱢ ᱟᱢᱟᱜ ᱮᱛᱚᱦᱚᱵ ᱮᱱᱟ ᱪᱟᱹᱠᱨᱤ ᱡᱤᱭᱚᱱ? ᱪᱟᱹᱠᱨᱤ ᱡᱤᱭᱚᱱ᱾ ᱚᱠᱟ ᱥᱟᱞ ᱠᱷᱚᱱ ᱚᱱᱟ ᱫᱚ? ᱦᱮᱸ, 60 ᱨᱮ ᱡᱟᱹᱱᱤᱡ ᱤᱧ ᱦᱮᱡ ᱮᱱᱟ ᱱᱚᱰᱮ ᱠᱟᱥᱴᱚᱢ ᱚᱯᱷᱤᱥ᱾ ᱯᱨᱚᱛᱷᱚᱢ ᱤᱭᱟᱹ᱾ ᱠᱳᱞᱠᱟᱛᱟ? ᱦᱮᱸ᱾ ᱟᱪᱪᱷᱟ᱾ ᱠᱟᱥᱴᱚᱢ ᱚᱯᱷᱤᱥ ᱨᱤᱧ ᱮᱢ ᱠᱮᱫᱟ, ᱨᱤᱴᱮᱱ ᱫᱚ ᱵᱷᱟᱹᱞᱤ ᱜᱮ ᱦᱩᱭ ᱞᱮᱱᱟ᱾ ᱦᱮᱸ᱾ ᱮᱱᱮᱜᱮ ᱤᱧ ᱯᱟᱲᱦᱟᱜ ᱡᱤᱵᱚᱱ ᱤᱭᱟᱹᱣ ᱠᱟᱱ ᱛᱤᱧᱟ, ᱟᱫᱚ ᱤᱱᱟᱹ ᱠᱚᱜᱮ ᱯᱟᱲᱟᱣ ᱠᱟᱱᱟ, ᱟᱫᱚ ᱨᱤᱴᱮᱱ ᱨᱮᱫᱚ ᱵᱷᱟᱹᱞᱤ ᱜᱤᱧ ᱚᱞ ᱞᱮᱫᱟ᱾ ᱟᱫᱚ 3 ᱫᱤᱱ ᱯᱚᱨᱮ ᱟᱨᱚ ᱚᱨᱮᱞ ᱦᱩᱭᱩᱜᱼᱟ᱾ ᱟᱫᱚ ᱚᱱᱟ ᱫᱚᱧ ᱢᱩᱥᱠᱤᱞ ᱮᱱᱟ, ᱪᱮᱫ ᱛᱤᱧ ᱪᱟᱞᱟᱜ᱾ ᱟᱨ ᱱᱚᱰᱮ ᱠᱳᱞᱠᱟᱛᱟ ᱦᱤᱡᱩᱜ ᱞᱟᱹᱜᱤᱫ ᱛᱮᱫᱚ ᱚᱱᱮ ᱡᱟᱦᱟᱱᱟᱜ ᱪᱤᱴᱷᱤ ᱠᱚ ᱯᱟᱲᱦᱟᱣ ᱵᱟᱲᱟ ᱦᱚᱪᱚᱧᱟ, ᱟᱫᱚ 2-4 ᱟᱱᱟ ᱠᱚ ᱮᱢ ᱦᱚᱴᱚ ᱟᱹᱧᱟ᱾ ᱟᱫᱚ ᱚᱱᱟᱛᱮ ᱢᱤᱫᱴᱮᱱ ᱥᱤᱢ ᱤᱧ ᱠᱤᱨᱤᱧ ᱞᱮᱫᱮᱭᱟ, ᱥᱤᱢ ᱫᱚ ᱟᱨᱚ ᱰᱷᱮᱨ ᱧᱚᱜ ᱮ ᱦᱚᱯᱚᱱ ᱠᱮᱫ ᱠᱚᱣᱟ᱾ ᱩᱱᱠᱩ ᱟᱹᱠᱷᱨᱤᱧ ᱠᱟᱛᱮ ᱢᱤᱫᱴᱮᱱ ᱥᱩᱠᱨᱤᱧ ᱠᱤᱨᱤᱧ ᱞᱮᱫᱮᱭᱟ᱾ ᱩᱱᱤ ᱥᱩᱠᱨᱤᱧ ᱟᱹᱠᱷᱨᱤᱧ ᱠᱮᱫᱮᱭᱟ 15 ᱴᱟᱠᱟ ᱛᱮ, ᱟᱨ ᱚᱲᱟᱜ ᱨᱮᱱ ᱠᱚ ᱮᱢᱟᱫᱤᱧᱟ 15 ᱴᱟᱠᱟ᱾ ᱚᱱᱟ ᱴᱟᱠᱟ ᱟᱛᱮᱧ ᱦᱮᱡ ᱮᱱᱟ᱾ ᱟᱫᱚ ᱛᱟᱦᱚᱞᱮ ᱟᱨ ᱱᱳᱴᱤᱥ ᱠᱮᱫᱟ ᱠᱚ, 3 ᱫᱤᱱ ᱯᱚᱨᱮ ᱟᱨᱚ ᱚᱨᱮᱞ ᱦᱩᱭᱩᱜᱼᱟ᱾ ᱪᱮᱫ ᱴᱟᱠᱟ ᱛᱤᱧ ᱦᱤᱡᱩᱜᱼᱟ? ᱟᱫᱚ ᱵᱟᱹᱧ ᱦᱮᱡ ᱞᱮᱱᱟ, ᱵᱟᱝᱠᱷᱟᱱ ᱩᱱ ᱫᱚ ᱠᱟᱥᱴᱚᱢ ᱨᱮᱜᱮ ᱦᱩᱭ ᱠᱚᱜᱼᱟ᱾ ᱚᱠᱟ ᱥᱟᱞ ᱨᱮ ᱚᱱᱟ ᱫᱚ? ᱚᱱᱟ ᱫᱚ 60 ᱠᱚᱨᱮ᱾ 60, 60 ᱥᱟᱞ᱾ ᱦᱮᱸ᱾ ᱩᱱ ᱥᱚᱢᱚᱭ ᱡᱟᱦᱟᱸᱭ ᱠᱚ ᱯᱚᱨᱤᱠᱠᱷᱟ ᱠᱚ ᱮᱢ ᱞᱮᱫᱟ, ᱟᱨ ᱦᱚᱲ ᱜᱤᱫᱽᱨᱟᱹ ᱠᱚ ᱯᱚᱨᱤᱠᱠᱷᱟ ᱠᱚ ᱮᱢ ᱞᱮᱫᱟ ᱟᱢ ᱥᱟᱞᱟᱜ? ᱵᱟᱹᱧ ᱧᱟᱢ ᱞᱮᱫ ᱠᱚᱣᱟ, ᱛᱟᱦᱮᱸ ᱠᱟᱱ ᱜᱮᱪᱚᱝ ᱠᱚ᱾ ᱦᱮᱸ᱾ ᱦᱮᱸ᱾ ᱪᱟᱹᱠᱨᱤ ᱡᱤᱭᱚᱱ ᱫᱚ ᱮᱦᱚᱵ ᱮᱱ ᱛᱟᱢᱟ ᱛᱟᱦᱞᱮ ᱚᱠᱟ ᱥᱟᱞ ᱠᱷᱚᱱ? 1961 ᱥᱟᱞ᱾ 61 ᱥᱟᱞ ᱠᱷᱚᱱ᱾ 1 ᱢᱮ᱾ ᱦᱮᱸ᱾ ᱡᱚᱭᱮᱱ ᱠᱤᱫᱟᱹᱧ᱾ ᱚᱱᱟ ᱞᱟᱦᱟ ᱫᱚᱧ ᱚᱨᱜᱟᱱᱟᱭᱤᱡᱽ ᱮᱫ ᱛᱟᱦᱮᱱᱟ ᱟᱞᱮ ᱟᱹᱛᱩ ᱨᱮ᱾ ᱟᱞᱮ ᱟᱹᱛᱩ ᱨᱮ ᱢᱤᱫᱴᱟᱝ ᱥᱩᱸᱰᱤ ᱢᱟᱥᱴᱟᱨ ᱫᱚᱭ ᱢᱮᱱᱫᱟ, "ᱟᱢ ᱫᱚᱢ ᱧᱟᱢ ᱜᱮᱭᱟ, ᱟᱹᱫᱤᱵᱟᱹᱥᱤ ᱠᱟᱱᱟᱢ, ᱱᱚᱰᱮ ᱫᱚ ᱤᱧ ᱟᱲᱟᱜ ᱤᱧ ᱢᱮ, ᱚᱨᱜᱟᱱᱟᱭᱤᱡᱽ ᱦᱚᱪᱚᱭᱤᱧ ᱢᱮ᱾" ᱤᱱᱟᱹ ᱠᱟᱛᱮ ᱟᱨᱚᱧ ᱪᱟᱞᱟᱣᱮᱱ ᱢᱤᱫᱴᱟᱝ ᱵᱟᱢᱩᱱᱰᱤᱦᱟ ᱢᱮᱱᱛᱮ ᱟᱹᱛᱩ, ᱚᱸᱰᱮ 6 ᱢᱟᱥᱤᱧ ᱤᱭᱟᱹ ᱠᱮᱫᱟ, ᱚᱨᱜᱟᱱᱟᱭᱤᱡᱽ ᱠᱮᱫᱟ᱾ ᱚᱸᱰᱮ ᱯᱟᱲᱦᱟᱜ ᱛᱩᱞᱩᱡ ᱜᱮ ᱟᱫᱚ ᱤᱭᱟᱹ ᱠᱚ, ᱤᱱᱴᱟᱨᱵᱷᱤᱭᱩ ᱠᱚ ᱠᱚᱞ ᱠᱤᱫᱤᱧᱟ, ᱮᱯᱞᱤᱠᱮᱥᱚᱱ ᱮᱢ ᱛᱟᱦᱮᱸ ᱠᱟᱱ ᱜᱮᱭᱟ᱾ ᱟᱫᱚ ᱚᱸᱰᱮ ᱪᱟᱞᱟᱣ ᱮᱱ ᱠᱷᱟᱱ ᱜᱮ ᱟᱫᱚ ᱮᱯᱚᱭᱮᱱᱴᱢᱮᱱᱴ ᱫᱚ ᱦᱮᱡ ᱟᱹᱫᱤᱧᱟ ᱢᱚᱫᱷᱩᱯᱩᱨ ᱡᱩᱱᱤᱭᱟᱨ ᱵᱮᱥᱤᱠ ᱥᱠᱩᱞ ᱨᱮ᱾ ᱦᱮᱰᱢᱟᱥᱴᱟᱨ ᱞᱮᱠᱟᱛᱮ? ᱦᱮᱰᱢᱟᱥᱴᱟᱨ ᱞᱮᱠᱟᱛᱮ ᱮᱦᱚᱵ ᱠᱷᱚᱡ ᱜᱮ᱾ ᱚᱱᱟ ᱫᱚ 61 ᱥᱟᱞ? 61 ᱥᱟᱞ᱾ 1961 ᱥᱟᱞ᱾ ᱦᱮᱸ᱾ ᱟᱨ ᱱᱚᱣᱟ ᱡᱩᱱᱤᱭᱟᱨ ᱵᱮᱥᱤᱠ ᱥᱠᱩᱞ ᱠᱷᱚᱱ ᱫᱚ ᱮᱴᱟᱜ ᱟᱢ ᱡᱟᱦᱟᱸ ᱥᱮᱫ ᱫᱚ ᱵᱟᱢ ᱯᱟᱞᱴᱟᱣ ᱟᱠᱟᱱᱟ? ᱯᱟᱞᱴᱟᱣ ᱱᱚᱸᱰᱮ ᱠᱷᱚᱱ ᱮᱱᱟᱹᱧ᱾ ᱜᱮ ᱡᱤᱨᱟᱹᱣ ᱫᱷᱟᱹᱵᱤᱡ ᱱᱚᱣᱟ ᱚᱸᱰᱮ ᱫᱚ 11 ᱵᱚᱪᱷᱚᱨ ᱞᱮᱠᱟᱧ ᱛᱟᱦᱮᱸ ᱞᱮᱱᱟ᱾ ᱟᱪᱪᱷᱟ, ᱱᱚᱣᱟ ᱢᱚᱫᱷᱩᱯᱩᱨ ᱨᱮ? ᱢᱚᱫᱷᱩᱯᱩᱨ ᱨᱮ᱾ ᱟᱨ ᱚᱸᱰᱮ ᱠᱷᱚᱡ ᱫᱚ ᱟᱫᱚ ᱢᱤᱪᱩᱣᱟᱞ ᱛᱮ ᱯᱮ ᱦᱚᱲ ᱞᱮ ᱢᱤᱪᱩᱣᱟᱞ ᱠᱮᱫᱟ᱾ ᱟᱫᱚ ᱤᱧ ᱫᱚ ᱥᱤᱨᱤᱥᱜᱩᱲᱤᱧ ᱦᱮᱡ ᱮᱱᱟ, ᱡᱟᱦᱟᱸ ᱨᱤᱧ ᱯᱟᱲᱦᱟᱣ ᱞᱮᱫ, ᱚᱸᱰᱮ ᱜᱤᱧ ᱦᱮᱡ ᱮᱱᱟ᱾ ᱚᱸᱰᱮ ᱦᱚᱸ ᱦᱮᱰ ᱴᱤᱪᱟᱨ ᱜᱮ᱾ ᱦᱮᱸ, ᱟᱫᱚ ᱚᱸᱰᱮ ᱠᱷᱚᱡ ᱜᱤᱧ ᱡᱤᱨᱟᱹᱣ ᱮᱱᱟ 2003 ᱨᱮ᱾ 2003 ᱨᱮᱢ ᱡᱤᱨᱟᱹᱣ ᱮᱱᱟ᱾ ᱦᱮᱸ᱾ ᱟᱢᱟᱜ ᱜᱷᱟᱨᱚᱸᱡᱽ ᱡᱤᱭᱚᱱ, ᱡᱟᱦᱟᱸ ᱫᱚᱵᱚᱱ ᱞᱟᱹᱭᱟ ᱵᱟᱯᱞᱟ ᱡᱤᱭᱚᱱ ᱫᱚ ᱚᱠᱟ ᱥᱟᱞ ᱠᱚᱨᱮ ᱦᱩᱭ ᱟᱠᱟᱱᱟ? ᱚᱱᱟ ᱫᱚ ᱚᱱᱮ 52-53 ᱠᱚᱨᱮ ᱦᱩᱭᱩᱜᱼᱟ᱾ ᱩᱱ ᱫᱚ ᱠᱤ ᱟᱢ ᱯᱟᱲᱦᱟᱜ ᱠᱟᱱᱟᱢ? ᱦᱮᱸ, ᱠᱞᱟᱥ 3-4 ᱨᱤᱧ ᱯᱟᱲᱦᱟᱜᱼᱟ᱾ ᱩᱱ ᱚᱠᱛᱚ ᱨᱮ ᱵᱟᱯᱞᱟ ᱦᱩᱭ ᱠᱟᱱᱟ? ᱩᱱ ᱚᱠᱛᱚ ᱨᱮ ᱵᱟᱯᱞᱟ ᱦᱩᱭ ᱠᱟᱱᱟ᱾ ᱟᱪᱪᱷᱟ᱾ ᱦᱮᱸ, ᱟᱫᱚ ᱚᱱᱟ ᱵᱟᱯᱞᱟ ᱨᱮᱭᱟᱜ ᱫᱚ ᱠᱟᱨᱚᱱ ᱠᱟᱱᱟ ᱡᱮ ᱱᱩᱭ ᱫᱚ ᱪᱮᱫ ᱛᱮ ᱟᱹᱥᱩᱞᱚᱜᱼᱟᱭ, ᱛᱟᱦᱞᱮ ᱫᱚᱦᱚ ᱛᱚᱨᱤ ᱧᱟᱢᱟᱭ᱾ ᱦᱮᱸ, ᱠᱟᱹᱴᱤᱡ ᱨᱮ᱾ ᱦᱤᱞᱤᱭᱟᱜ ᱧᱩᱛᱩᱢ ᱪᱮᱫ ᱛᱟᱦᱮᱸ ᱠᱟᱱᱟ? ᱟᱞᱟᱫᱤ ᱢᱟᱱᱰᱤ᱾ ᱢᱟᱱᱰᱤ᱾ ᱦᱮᱸ᱾ ᱟᱨ ᱵᱟᱹᱵᱩ ᱢᱟᱹᱭ ᱛᱟᱠᱚ? ᱵᱟᱹᱵᱩ ᱢᱟᱹᱭ ᱛᱟᱠᱚ ᱫᱚ ᱢᱟᱨᱟᱝᱤᱡ ᱫᱚ, ᱚᱱᱟ ᱯᱳᱭᱞᱳ ᱫᱚ ᱤᱭᱟᱹ ᱛᱟᱦᱮᱸ ᱠᱟᱱᱟ, ᱢᱤᱫᱴᱮᱱ ᱠᱩᱲᱤ ᱜᱤᱫᱽᱨᱟᱹᱭ ᱛᱟᱦᱮᱸ ᱠᱟᱱᱟ᱾ ᱟᱪᱪᱷᱟ᱾ ᱩᱱᱤ ᱫᱚ 24 ᱜᱷᱚᱱᱴᱟ ᱵᱷᱤᱛᱨᱤ ᱨᱮ ᱨᱩᱣᱟᱹᱲ ᱮᱱᱟᱭ᱾ ᱦᱮᱸ᱾ ᱟᱨ ᱫᱚᱥᱟᱨᱤᱡ ᱫᱚ ᱯᱨᱚᱵᱷᱟᱛᱤ ᱥᱚᱨᱮᱱ, ᱩᱱᱤ ᱫᱚ ᱢᱤᱫᱴᱟᱝ ᱯᱩᱛᱷᱤ ᱨᱤᱧ ᱩᱞᱞᱮᱠᱷ ᱠᱟᱫᱮᱭᱟ, ᱯᱨᱚᱵᱷᱟᱛᱤ ᱩᱭᱦᱟᱹᱨ ᱠᱟᱛᱮᱫ᱾ ᱟᱪᱪᱷᱟ, ᱤᱱᱟᱹ ᱛᱟᱭᱱᱚᱢ ᱫᱚ ᱟᱫᱚ ᱢᱟᱨᱟᱝ ᱠᱚᱲᱟ ᱫᱷᱚᱱᱤᱨᱟᱢ ᱥᱚᱨᱮᱱ, ᱩᱱᱤ ᱫᱚ ᱱᱤᱛᱚᱜ ᱫᱚ ᱫᱩᱨᱜᱟᱹᱯᱩᱨ ᱨᱮ ᱠᱟᱹᱢᱤ ᱠᱟᱱᱟᱭ᱾ ᱟᱨ ᱛᱟᱞᱟ ᱠᱚᱲᱟ ᱫᱚ ᱠᱟᱹᱱᱩᱨᱟᱢ ᱥᱚᱨᱮᱱ, ᱩᱱᱤ ᱫᱚ ᱯᱩᱨᱩᱞᱤᱭᱟᱹ ᱨᱮ᱾ ᱟᱨ ᱤᱱᱟᱹ ᱦᱩᱰᱤᱧ ᱠᱚᱲᱟ ᱫᱚ ᱥᱟᱹᱫᱷᱩᱨᱟᱢ ᱥᱚᱨᱮᱱ, ᱩᱱᱤ ᱫᱚ ᱠᱩᱭᱞᱟᱹᱯᱟᱞ ᱦᱟᱭ ᱥᱠᱩᱞ ᱨᱮ ᱢᱟᱥᱴᱟᱨᱚᱜ ᱟᱭ᱾ ᱱᱤᱠᱩ ᱜᱮ ᱯᱮᱭᱟᱜ ᱜᱮᱭᱟ ᱠᱚ᱾ ᱟᱨ ᱱᱤᱛᱚᱜ ᱫᱚ ᱜᱚᱲᱚᱢ ᱠᱚᱲᱟ ᱠᱚ, ᱜᱚᱲᱚᱢ ᱠᱩᱲᱤ ᱠᱚ ᱥᱟᱸᱜᱮ ᱠᱟᱱᱟ᱾ ᱥᱟᱸᱜᱮ ᱤᱫᱤᱜ ᱟᱠᱚ᱾ ᱦᱳᱭ᱾ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ, ᱧᱩᱢ ᱩᱨᱩᱢ ᱚᱱᱚᱞᱤᱭᱟᱹ ᱥᱟᱞᱟᱜ ᱜᱟᱞᱢᱟᱨᱟᱣ ᱦᱩᱭᱩᱜ ᱠᱟᱱ ᱛᱟᱦᱮᱸᱫ᱾ ᱥᱚᱨᱮᱱ ᱵᱟᱹᱵᱩ ᱱᱩᱱ ᱜᱷᱟᱹᱲᱤᱡ ᱟᱡᱟᱜ ᱡᱤᱭᱚᱱ ᱨᱮᱱᱟᱜ ᱠᱟᱛᱷᱟᱭ ᱞᱟᱹᱭ ᱟᱵᱚᱱ ᱠᱟᱱ ᱛᱟᱦᱮᱸᱫ᱾ ᱱᱚᱣᱟ ᱜᱟᱞᱢᱟᱨᱟᱣ ᱨᱮᱱᱟᱜ ᱯᱩᱭᱞᱩ ᱦᱟᱹᱴᱤᱧ ᱫᱚ ᱱᱚᱰᱮ ᱜᱮᱵᱚᱱ ᱢᱩᱪᱟᱹᱫᱟ᱾ ᱫᱚᱥᱟᱨ ᱦᱟᱹᱴᱤᱧ ᱨᱮ ᱥᱚᱨᱮᱱ ᱵᱟᱹᱵᱩᱣᱟᱜ, ᱥᱚᱨᱮᱱ ᱜᱚᱢᱠᱮᱭᱟᱜ ᱥᱟᱶᱦᱮᱫ ᱪᱟᱨᱪᱟ ᱵᱟᱵᱚᱫ ᱛᱮ ᱜᱟᱞᱢᱟᱨᱟᱣ ᱦᱩᱭᱩᱜᱼᱟ᱾ ᱥᱚᱨᱮᱱ ᱜᱚᱢᱠᱮ, ᱯᱩᱭᱞᱩ ᱦᱟᱹᱴᱤᱧ ᱨᱮ ᱛᱮᱦᱮᱧᱟᱜ ᱜᱟᱞᱢᱟᱨᱟᱣ ᱫᱚ ᱱᱤᱱᱟᱹᱜ ᱫᱷᱟᱹᱵᱤᱡ ᱜᱮ, ᱟᱨᱦᱚᱸ ᱞᱟᱝ ᱧᱟᱯᱟᱢᱟ ᱫᱚᱥᱟᱨ ᱦᱟᱹᱴᱤᱧ ᱨᱮ᱾ ᱛᱮᱦᱮᱧ ᱫᱚ ᱱᱤᱱᱟᱹᱜ ᱜᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱧᱩᱢ ᱩᱨᱩᱢ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱽᱨᱚᱢ᱾ ᱱᱚᱣᱟ ᱠᱩᱠᱞᱤ ᱨᱚᱯᱚᱲ ᱫᱚ ᱤᱝᱨᱮᱡᱤ 2011 ᱥᱟᱞ ᱨᱮ ᱨᱮᱠᱚᱨᱰᱤᱝ ᱦᱩᱭ ᱞᱮᱱᱟ᱾ ᱱᱚᱣᱟ ᱨᱮᱭᱟᱜ ᱜᱮ ᱫᱚᱥᱟᱨ ᱦᱟᱹᱴᱤᱧ ᱫᱚ ᱩᱪᱷᱟᱹᱱᱚᱜᱼᱟ ᱜᱟᱯᱟᱱᱟᱜ ᱥᱟᱱᱛᱟᱲᱤ ᱟᱠᱷᱲᱟ ᱨᱮ᱾ ᱟᱨ ᱟᱸᱡᱚᱢ ᱱᱤᱛ ᱟᱸᱡᱚᱢ ᱛᱟᱵᱚᱱ ᱯᱮ ᱜᱳᱢᱚᱥᱛᱟ ᱯᱨᱚᱥᱟᱫᱽ ᱥᱚᱨᱮᱱ ᱥᱟᱶ ᱠᱩᱠᱞᱤ ᱨᱚᱯᱚᱲ, ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱱᱚᱣᱟ ᱫᱚ ᱫᱚᱥᱟᱨ ᱦᱟᱹᱴᱤᱧ᱾ ᱧᱩᱢ ᱩᱨᱩᱢ ᱚᱱᱚᱞᱤᱭᱟᱹ, ᱚᱱᱚᱬᱦᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱦᱟᱹᱴᱤᱧ ᱛᱮᱦᱮᱧ ᱫᱚ ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱫᱚᱥᱟᱨ ᱦᱟᱹᱴᱤᱧ ᱨᱮᱦᱚᱸ ᱥᱚᱨᱮᱱ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱛᱮᱦᱮᱧ ᱱᱚᱣᱟ ᱫᱚᱥᱟᱨ ᱦᱟᱹᱴᱤᱧ ᱨᱮᱫᱚ ᱟᱢᱟᱜ ᱥᱟᱶᱦᱮᱫ ᱪᱟᱨᱪᱟ ᱵᱟᱠᱷᱨᱟ ᱛᱮᱞᱟᱝ ᱜᱟᱞᱢᱟᱨᱟᱣᱟ᱾ ᱮᱛᱚᱦᱚᱵ ᱨᱮᱜᱮ ᱞᱟᱹᱭ ᱛᱟᱵᱚᱱ ᱢᱮ, ᱥᱟᱶᱦᱮᱫ ᱪᱟᱨᱪᱟ ᱨᱮ ᱚᱠᱟ ᱞᱮᱠᱟ ᱠᱟᱛᱮᱢ ᱦᱮᱡ ᱮᱱᱟ? ᱥᱟᱱᱛᱟᱲ ᱥᱚᱢᱟᱡᱽ ᱨᱮᱭᱟᱜ ᱟᱯᱱᱟᱨ ᱦᱚᱸ ᱨᱮᱸᱜᱮᱡ ᱚᱲᱟᱜ ᱨᱮᱱ ᱦᱚᱲ, ᱟᱫᱚ ᱱᱩᱠᱩ ᱨᱮᱸᱜᱮᱡ ᱚᱨᱮᱡ ᱦᱚᱲᱟᱜ ᱠᱟᱛᱷᱟ ᱩᱭᱦᱟᱹᱨ ᱠᱟᱛᱮᱫ ᱜᱮ ᱡᱤᱣᱤ ᱜᱩᱢᱨᱟᱹᱜᱼᱟ᱾ ᱟᱨ ᱩᱱᱠᱩᱣᱟᱜ ᱠᱟᱛᱷᱟ ᱠᱚᱜᱮ ᱚᱞ ᱥᱮᱨᱮᱧ ᱛᱤᱧ ᱤᱭᱟᱹ ᱫᱚ, ᱯᱟᱹᱦᱤᱞ ᱫᱚ ᱥᱮᱨᱮᱧ ᱟᱨ ᱤᱱᱟᱹ ᱥᱟᱶᱛᱮ ᱚᱱᱟ ᱫᱚᱝ ᱞᱟᱜᱽᱲᱮ ᱮᱱᱮᱡ ᱨᱮᱭᱟᱜ ᱨᱟᱹᱥᱠᱟᱹ, ᱦᱮᱸ, ᱦᱟᱨᱟ ᱜᱚᱫᱚᱜ ᱨᱮ ᱠᱞᱟᱥ 5 ᱠᱚᱨᱮ ᱯᱟᱲᱦᱟᱜ ᱡᱚᱠᱷᱚᱱ ᱫᱚ᱾ ᱟᱫᱚ ᱯᱟᱹᱦᱤᱞ ᱥᱮᱱᱟᱜ ᱫᱚ ᱟᱹᱛᱷᱟᱹᱱ ᱟᱨᱚ ᱟᱫ ᱟᱠᱟᱱᱟ᱾ ᱥᱮᱨᱮᱧ ᱠᱚ᱾ ᱡᱟᱦᱟᱸ ᱠᱚᱢ ᱚᱞ ᱞᱮᱫᱟ᱾ ᱦᱮᱸ, ᱜᱟᱛᱮ ᱠᱚᱠᱚ ᱤᱫᱤᱭᱟ ᱦᱟᱱᱮ ᱠᱷᱟᱛᱟ ᱜᱮ, ᱟᱨ ᱦᱟᱱᱟ ᱫᱚᱝ ᱞᱟᱜᱽᱬᱮ ᱥᱟᱞ ᱨᱮᱠᱚ ᱥᱮᱨᱮᱧᱟ᱾ ᱟᱫᱚ ᱵᱟᱠᱚ ᱨᱩᱣᱟᱹᱲᱟ᱾ ᱦᱮᱸ, ᱚᱠᱟ ᱟᱫ ᱵᱟᱲᱟ ᱠᱟᱜᱼᱟ ᱠᱚ, ᱚᱱᱠᱟ ᱠᱟᱛᱮ ᱯᱟᱹᱦᱤᱞ ᱥᱮᱱᱟᱜ ᱚᱞ ᱫᱚ ᱟᱹᱛᱷᱟᱹᱱ ᱜᱮ ᱟᱫ ᱟᱠᱟᱱᱟ᱾ ᱡᱮ ᱱᱩᱱᱟᱹᱜ ᱟᱢ ᱚᱞ ᱟᱠᱟᱫᱟᱢ, ᱦᱮᱸ᱾ ᱚᱠᱚᱭᱟᱜ ᱩᱫᱽᱜᱟᱹᱣ ᱢᱮᱱᱟᱜᱼᱟ ᱱᱚᱣᱟ ᱛᱟᱭᱱᱚᱢ ᱨᱮ? ᱩᱱᱫᱚ ᱩᱫᱽᱜᱟᱹᱣ ᱠᱚᱫᱚ ᱵᱟᱝ ᱛᱟᱦᱮᱸ ᱠᱟᱱᱟ᱾ ᱱᱤᱡᱮ ᱱᱤᱡᱮ ᱛᱮᱜᱮ, ᱱᱤᱡᱮ ᱱᱤᱡᱮ, ᱦᱮᱸ, ᱱᱤᱡᱮ ᱱᱤᱡᱮ ᱛᱮᱜᱮ᱾ ᱤᱧ ᱦᱚᱸ ᱵᱟᱹᱧ ᱩᱭᱦᱟᱹᱨᱮᱫ ᱛᱟᱦᱮᱱᱟ ᱱᱚᱣᱟ ᱫᱚ ᱢᱤᱫ ᱫᱤᱱ ᱦᱤᱞᱳᱜ ᱱᱚᱣᱟ ᱯᱚᱨᱡᱟᱭ ᱨᱮ ᱦᱤᱡᱩᱜᱼᱟ ᱥᱮ ᱱᱚᱣᱟ ᱥᱟᱱᱛᱟᱲᱤ ᱠᱚ ᱪᱚᱨᱪᱟᱭᱟ ᱦᱟᱸᱜ᱾ ᱩᱱᱫᱚ ᱵᱟᱹᱧ ᱵᱟᱲᱟᱭᱟ, ᱟᱫᱚ ᱤᱱᱟᱹᱜᱮ ᱵᱷᱟᱥᱟ ᱦᱚᱸ ᱵᱟᱝ, ᱮᱴᱟᱜ ᱠᱚᱫᱚ ᱵᱟᱹᱧ ᱵᱟᱲᱟᱭᱟ᱾ ᱟᱢᱟᱜ ᱯᱳᱭᱞᱳ ᱚᱞ ᱫᱚ ᱪᱮᱫ? ᱥᱮᱨᱮᱧ ᱥᱮ ᱠᱟᱹᱦᱱᱤ ᱥᱮ ᱚᱱᱚᱬᱦᱮ, ᱚᱠᱟᱴᱟᱜ? ᱥᱮᱨᱮᱧ ᱟᱨ ᱠᱚᱵᱤᱛᱟ᱾ ᱥᱮᱨᱮᱧ ᱟᱨ ᱠᱚᱵᱤᱛᱟ, ᱚᱱᱚᱬᱦᱮ᱾ ᱦᱮᱸ, ᱥᱮᱨᱮᱧ ᱟᱨ ᱠᱚᱵᱤᱛᱟ᱾ ᱟᱫᱚ ᱚᱱᱟ ᱪᱤᱨᱜᱟᱹᱞ, ᱦᱚᱲ ᱥᱚᱢᱵᱟᱫ ᱪᱤᱨᱜᱟᱹᱞ, ᱚᱱᱟ ᱯᱨᱚᱛᱷᱚᱢ ᱵᱷᱮᱡᱟ ᱦᱩᱭᱱᱟ ᱦᱚᱲ ᱥᱚᱢᱵᱟᱫ ᱨᱮ᱾ ᱵᱟᱲᱟᱭ ᱫᱚ ᱵᱟᱹᱱᱩᱜ ᱚᱠᱟ ᱠᱚᱨᱮ ᱵᱷᱮᱡᱟ ᱞᱮᱠᱷᱟᱡ, ᱟᱫᱚ ᱪᱷᱟᱯᱟᱭᱮᱱ ᱠᱷᱟᱡ ᱫᱚᱢᱮ ᱨᱟᱹᱥᱠᱟᱹ, ᱢᱟᱱᱮ ᱪᱷᱟᱯᱟᱜ ᱠᱟᱱᱟ᱾ ᱟᱫᱚ ᱚᱱᱠᱷᱟᱡ ᱫᱚ ᱟᱨᱦᱚᱸ ᱚᱞᱚᱜ ᱫᱚ ᱚᱱᱟ ᱦᱚᱲ ᱥᱚᱢᱵᱟᱫ᱾ ᱛᱟᱦᱚᱞᱮ ᱛᱚ ᱞᱟᱹᱭ ᱜᱟᱱᱚᱜᱼᱟ, ᱦᱚᱲ ᱥᱚᱢᱵᱟᱫ ᱦᱚᱸ ᱟᱢ ᱩᱫᱽᱜᱟᱹᱣ ᱮ ᱮᱢ ᱟᱠᱟᱫ ᱢᱮᱭᱟ᱾ ᱦᱮᱸ, ᱦᱮᱸ, ᱦᱮᱸ᱾ ᱟᱨ ᱩᱱᱤ ᱫᱚ ᱱᱤᱭᱟᱹᱭ ᱠᱟᱹᱢᱤ ᱠᱟᱱ ᱛᱟᱦᱮᱱᱟ, ᱵᱟᱹᱲᱤᱡᱟᱜ ᱠᱚᱭ ᱥᱚᱡᱷᱮ ᱵᱟᱲᱟ ᱠᱟᱜᱼᱟ, ᱩᱪᱷᱟᱹᱱ ᱦᱚᱪᱚᱭᱟᱭ᱾ ᱥᱮᱨᱮᱧ ᱚᱞ ᱜᱮ ᱪᱮᱫᱟᱜ ᱮᱛᱚᱦᱚᱵ ᱨᱮᱜᱮ ᱥᱮᱨᱮᱧ ᱮᱢ ᱚᱞ ᱠᱮᱫᱟ? ᱦᱮᱸ, ᱚᱱᱟ ᱫᱚ ᱫᱷᱟᱨᱚᱱᱟ ᱜᱮ ᱵᱟᱝ ᱛᱟᱦᱮᱸ ᱠᱟᱱᱟ ᱡᱮ ᱩᱯᱚᱱᱱᱟᱥ ᱦᱚᱸᱠᱚ ᱚᱞᱟ, ᱠᱟᱹᱦᱱᱤ ᱦᱚᱸᱠᱚ ᱚᱞᱟ᱾ ᱟᱫᱚ ᱥᱮᱨᱮᱧ ᱠᱷᱟᱡ ᱫᱚ ᱟᱞᱜᱟ ᱜᱮᱭᱟ᱾ ᱱᱚᱜᱼᱚᱭ ᱡᱮ ᱥᱮᱨᱮᱧ ᱚᱞ ᱡᱚᱠᱷᱚᱱᱮᱢ ᱮᱦᱚᱵ ᱠᱮᱫᱟ ᱟᱢ, ᱦᱮᱸ᱾ ᱚᱠᱟ ᱥᱟᱞ ᱨᱮ ᱚᱱᱟ ᱫᱚ? ᱟᱢᱟᱜ ᱩᱢᱮᱨ ᱩᱱᱫᱚ ᱛᱤᱱᱟᱹᱜ ᱜᱟᱱ? ᱚᱱᱮ ᱚᱱᱠᱟ ᱜᱮ, ᱚᱱᱟ 3, 4 ᱠᱚᱨᱮ ᱜᱮ᱾ ᱟᱪᱪᱷᱟ, ᱩᱱ ᱚᱠᱛᱚ ᱨᱮ? ᱩᱱ ᱠᱷᱚᱡ ᱜᱮ᱾ ᱩᱱ ᱠᱷᱚᱡ ᱜᱮ ᱥᱮᱨᱮᱧ ᱫᱚᱢ ᱚᱞ ᱛᱟᱦᱮᱸᱫ? ᱦᱮᱸ, ᱦᱮᱸ᱾ ᱟᱢᱟᱜ ᱥᱮᱨᱮᱧ ᱫᱚ ᱟᱭᱢᱟ ᱨᱩᱥᱤᱠᱟ ᱠᱚᱠᱚ ᱥᱮᱨᱮᱧ ᱛᱟᱦᱮᱸᱫ ᱩᱱ ᱚᱠᱛᱚ? ᱦᱮᱸ᱾ ᱚᱱᱮ ᱜᱟᱛᱮ ᱠᱚᱲᱟ ᱠᱚ ᱢᱤᱫ ᱛᱮᱞᱮ ᱛᱟᱦᱮᱱᱟ ᱵᱳᱨᱰᱤᱝ ᱨᱮ, ᱟᱫᱚ ᱠᱚ ᱤᱫᱤᱭᱟ ᱦᱟᱱᱟ ᱴᱚᱞᱟ ᱨᱮ ᱫᱚᱝ ᱠᱚ ᱮᱱᱮᱡ ᱠᱟᱱᱟ, ᱠᱷᱟᱛᱟ ᱟᱛᱮᱫ ᱠᱚ ᱵᱟᱜᱟᱣ ᱮᱱ ᱜᱮ, ᱚᱸᱰᱮ ᱠᱚ ᱥᱮᱨᱮᱧ ᱟᱠᱚ, ᱮᱱᱮᱡ ᱟᱠᱚ᱾ ᱟᱢᱟᱜ ᱦᱚᱸ ᱫᱤᱥᱟᱹ ᱵᱟᱹᱱᱩᱜᱼᱟ ᱛᱤᱱᱟᱹᱜ ᱮᱢ ᱚᱞ ᱟᱠᱟᱫᱟ, ᱩᱱᱟᱹᱜ ᱚᱞ, ᱦᱮᱸ, ᱦᱮᱸ, ᱟᱢ ᱴᱷᱮᱱ ᱛᱟᱦᱮᱸ ᱠᱟᱱᱟ, ᱟᱭᱢᱟ ᱦᱚᱲ ᱠᱚ ᱦᱟᱱᱛᱮ ᱱᱟᱛᱮ ᱠᱚ ᱤᱫᱤ ᱠᱟᱫᱟ᱾ ᱦᱟᱱᱛᱮ ᱱᱟᱛᱮ ᱠᱚ ᱤᱫᱤ ᱠᱟᱫᱟ, ᱟᱫ ᱟᱠᱟᱱᱟ᱾ ᱥᱮᱨᱮᱧ ᱚᱞ ᱛᱟᱞᱟᱛᱮᱢ ᱮᱛᱚᱦᱚᱵ ᱠᱮᱫᱟ ᱟᱢᱟᱜ ᱥᱟᱶᱦᱮᱫ ᱡᱤᱭᱚᱱ, ᱟᱢᱟᱜ ᱥᱟᱶᱦᱮᱫ ᱪᱟᱨᱪᱟ᱾ ᱚᱱᱟ ᱛᱟᱭᱱᱚᱢ ᱟᱢ ᱟᱹᱛᱷᱟᱹᱢ ᱮᱢ ᱚᱞ ᱟᱠᱟᱫᱟ, ᱟᱢ ᱚᱱᱚᱬᱦᱮᱢ ᱚᱞ ᱟᱠᱟᱫᱟ, ᱠᱟᱹᱦᱱᱤᱢ ᱚᱞ ᱟᱠᱟᱫᱟ, ᱚᱱᱚᱞ ᱠᱚ ᱫᱚᱢᱮᱢ ᱚᱞ ᱟᱠᱟᱫᱟ, ᱟᱢ ᱫᱚ ᱵᱟᱝᱞᱟ ᱛᱮᱦᱚᱸᱢ ᱚᱞᱟ᱾ ᱱᱚᱜᱼᱚᱭ ᱡᱮ ᱱᱩᱱᱟᱹᱜ ᱚᱞ, ᱟᱢᱟᱜ ᱚᱞ ᱨᱮᱱᱟᱜ ᱠᱤ ᱡᱩᱫᱟᱹ ᱛᱮ ᱡᱟᱦᱟᱱᱟᱜ ᱵᱷᱮᱱᱮᱜᱟᱨ ᱢᱮᱱᱟᱜᱼᱟ? ᱱᱤᱭᱟᱹᱜᱤᱧ ᱵᱩᱡᱟ, ᱚᱱᱟ ᱨᱮᱸᱜᱮᱡ ᱨᱟᱵᱟᱝ ᱦᱚᱲᱟᱜ, ᱨᱮᱸᱜᱮᱡ ᱚᱨᱮᱡ ᱦᱚᱲᱟᱜ ᱫᱩᱠ ᱥᱚᱫᱚᱨ ᱠᱟᱜ᱾ ᱩᱱᱠᱩ ᱡᱮ ᱵᱟᱠᱚ ᱨᱚᱲ ᱮᱫᱟ, ᱵᱟᱠᱚ ᱞᱟᱹᱭ ᱮᱫᱟ, ᱩᱱᱠᱩᱣᱟᱜ ᱠᱟᱛᱷᱟ ᱞᱟᱹᱭ ᱠᱟᱛᱷᱟ ᱠᱚ, ᱱᱤᱭᱟᱹᱜᱮ ᱤᱧ ᱫᱩᱧ ᱩᱭᱦᱟᱹᱨᱟ᱾ ᱢᱟᱱᱮ ᱱᱩᱠᱩ ᱨᱮᱸᱜᱮᱡ ᱚᱨᱮᱡ ᱦᱚᱲᱟᱜ ᱡᱟᱦᱟᱸ, ᱦᱮᱸ, ᱚᱱᱛᱚᱨ ᱨᱮᱱᱟᱜ ᱦᱟᱹᱥᱩ ᱡᱟᱦᱟᱸ, ᱦᱮᱸ, ᱚᱱᱟ ᱠᱚ ᱠᱟᱛᱷᱟ ᱚᱞ ᱥᱚᱫᱚᱨ, ᱦᱚᱸ, ᱚᱞ ᱟᱨ ᱥᱚᱫᱚᱨ᱾ ᱵᱟᱝᱠᱷᱟᱱ ᱡᱟᱦᱟᱸᱭ ᱠᱚᱠᱚ ᱨᱚᱰᱚᱡᱚᱜ ᱠᱟᱱᱟ ᱠᱚ, ᱱᱟᱦᱟᱪᱟᱨᱚᱜ ᱠᱟᱱᱟ ᱠᱚ, ᱦᱳᱭ, ᱩᱱᱠᱩᱣᱟᱜ ᱠᱟᱛᱷᱟ ᱠᱚ ᱥᱟᱵ ᱨᱟᱠᱟᱵ᱾ ᱦᱮᱸ, ᱦᱮᱸ, ᱦᱳᱭ᱾ ᱚᱱᱟ ᱠᱚᱜᱮ ᱡᱟᱹᱥᱛᱤ ᱠᱟᱨᱛᱮ ᱟᱢᱟᱜ ᱢᱚᱱᱮ ᱵᱷᱤᱛᱨᱤ ᱨᱮ, ᱟᱢᱟᱜ, ᱦᱳᱭ, ᱡᱤᱣᱤ, ᱦᱮᱸ, ᱵᱷᱤᱛᱨᱤ ᱨᱮ, ᱦᱮᱸ, ᱜᱷᱩᱨᱞᱟᱹᱣ ᱟᱠᱟᱱᱟ, ᱚᱱᱟ ᱠᱚᱜᱮ, ᱦᱮᱸ, ᱟᱢ ᱥᱮᱨᱮᱧ ᱛᱟᱞᱟᱛᱮ, ᱚᱱᱚᱬᱦᱮ, ᱦᱳᱭ, ᱛᱟᱞᱟᱛᱮ, ᱚᱱᱚᱞ ᱛᱟᱞᱟᱛᱮ, ᱠᱟᱹᱦᱱᱤ ᱛᱟᱞᱟᱛᱮ, ᱦᱳᱭ, ᱦᱳᱭ, ᱚᱱᱟ ᱠᱚᱜᱮᱢ ᱥᱟᱵ ᱨᱟᱠᱟᱵ ᱟᱠᱟᱫᱟ᱾ ᱦᱮᱸ᱾ ᱟᱢ ᱜᱟᱭᱟᱱ ᱠᱚᱫᱚ ᱵᱟᱢ ᱚᱞ ᱵᱟᱲᱟ ᱟᱠᱟᱫᱟ? ᱜᱟᱭᱟᱱ ᱠᱚᱫᱚ ᱯᱨᱚᱢᱯᱴᱟᱨ ᱞᱮᱠᱟᱧ ᱛᱟᱦᱮᱸ ᱠᱟᱱᱟ ᱜᱟᱭᱟᱱ ᱫᱚᱞ ᱠᱚᱨᱮ᱾ ᱟᱪᱪᱷᱟ, ᱦᱮᱸ᱾ ᱡᱟᱛᱨᱟ ᱫᱚᱞ ᱥᱟᱞᱟᱜ ᱦᱚᱸ ᱡᱚᱯᱲᱟᱣ ᱮᱢ ᱛᱟᱦᱮᱸ ᱠᱟᱱᱟ? ᱡᱚᱯᱲᱟᱣ ᱤᱧ ᱛᱟᱦᱮᱸ ᱠᱟᱱᱟ᱾ ᱟᱨ ᱚᱱᱟ ᱵᱤᱫᱟᱹᱞ ᱜᱮ ᱚᱱᱟ ᱜᱟᱭᱟᱱ ᱚᱞ ᱨᱮᱭᱟᱜ ᱦᱚᱸ ᱢᱚᱱ ᱥᱩᱵᱟᱹ ᱦᱮᱡ ᱟᱹᱫᱤᱧ ᱛᱟᱦᱮᱱᱟ᱾ ᱟᱫᱚ ᱵᱚᱸᱜᱟ ᱢᱟᱹᱭ ᱢᱮᱱᱛᱮ ᱤᱧ ᱮᱦᱚᱵ ᱞᱮᱫᱟ᱾ ᱟᱫᱚ ᱠᱚᱭᱮᱠᱴᱟ ᱥᱤᱱ ᱚᱞ ᱠᱟᱛᱮᱫ ᱜᱮ ᱚᱱᱟ ᱫᱚ ᱟᱨᱚ ᱦᱟᱱᱛᱮ ᱱᱟᱛᱮ ᱟᱫ ᱪᱟᱵᱟ ᱵᱟᱲᱟᱭᱮᱱᱟ᱾ ᱟᱫᱚ ᱚᱱᱟ ᱜᱷᱩᱨᱮ ᱛᱮ ᱚᱱᱟ ᱡᱚᱲᱟᱣ ᱫᱚ ᱟᱫᱚ ᱵᱟᱹᱧ ᱫᱟᱲᱮᱭᱟᱫᱟ᱾ ᱦᱮᱸ᱾ ᱟᱫ ᱨᱮᱜᱮ ᱛᱟᱦᱮᱸᱭᱮᱱᱟ, ᱫᱚᱦᱚ ᱨᱮᱜᱮ ᱛᱟᱦᱮᱸᱭᱮᱱᱟ᱾ ᱟᱫ ᱨᱮᱜᱮ ᱛᱟᱦᱮᱸᱭᱮᱱᱟ᱾ ᱟᱪᱪᱷᱟ, ᱦᱮᱸ᱾ ᱯᱨᱚᱢᱯᱴᱟᱨ ᱞᱮᱠᱟᱛᱮᱢ ᱠᱟᱹᱢᱤ ᱠᱟᱫᱟ ᱡᱟᱛᱨᱟ ᱯᱟᱨᱴᱤ ᱨᱮ, ᱡᱟᱛᱨᱟ ᱫᱚᱞ ᱨᱮ᱾ ᱦᱮᱸ᱾ ᱟᱢ ᱚᱵᱷᱤᱱᱚᱭ ᱵᱟᱲᱟ ᱟᱠᱟᱫᱟᱢ? ᱚᱵᱷᱤᱱᱚᱭ ᱦᱚᱸᱧ ᱚᱵᱷᱤᱱᱚᱭ ᱞᱮᱫᱟ, ᱩᱱ ᱵᱤᱫᱟᱹᱞ ᱨᱮᱭᱟᱜ ᱫᱚ ᱡᱟᱦᱟᱸ ᱞᱮᱠᱟ ᱚᱵᱷᱤᱱᱚᱭ ᱛᱟᱦᱮᱸ ᱠᱟᱱᱟ, ᱤᱧ ᱫᱚ ᱟᱯᱮ ᱩᱱ ᱵᱤᱫᱟᱹᱞ ᱨᱮ ᱟᱭᱢᱟ ᱜᱮ ᱱᱚᱝᱠᱟ ᱟᱸᱡᱚᱢᱚᱜᱼᱟ, ᱦᱮᱸ᱾ ᱱᱮᱛᱟᱨ ᱠᱚ ᱞᱟᱹᱭᱟᱠᱚ ᱟᱭᱢᱟ ᱱᱚᱝᱠᱟᱱ ᱟᱢ ᱩᱢᱮᱨᱟᱱ ᱦᱚᱲ ᱠᱚ, ᱦᱮᱸ᱾ ᱡᱟᱛᱨᱟ ᱠᱚᱨᱟᱣ ᱚᱠᱛᱚ ᱨᱮ ᱟᱹᱰᱤ ᱦᱚᱲ ᱜᱮ ᱠᱩᱲᱤ ᱦᱚᱯᱚᱱᱟᱜ ᱨᱳᱞ ᱠᱚᱠᱚ ᱠᱚᱨᱟᱣᱟ᱾ ᱦᱮᱸ, ᱦᱮᱸ᱾ ᱟᱢᱟᱜ ᱦᱚᱸ ᱠᱤ ᱚᱱᱠᱟᱱᱟᱜ ᱡᱟᱦᱟᱱᱟᱜ ᱛᱟᱦᱮᱸ ᱠᱟᱱᱟ? ᱦᱮᱸ, ᱤᱧ ᱫᱚ ᱠᱚᱲᱟ ᱦᱚᱯᱚᱱ ᱜᱤᱧ ᱥᱟᱡᱟᱣ ᱨᱳᱞᱮᱫ ᱛᱟᱦᱮᱱᱟ᱾ ᱦᱮᱸ᱾ ᱟᱨ ᱦᱤᱱᱫᱤ ᱛᱮ ᱢᱤᱫ ᱫᱷᱟᱣ ᱤᱧ ᱠᱚᱨᱟᱣ ᱞᱮᱫᱟ, ᱚᱱᱟ ᱫᱚ ᱥᱨᱤ ᱠᱨᱤᱥᱱᱚᱧ ᱥᱟᱡᱟᱣ ᱞᱮᱱᱟ᱾ ᱢᱟᱥᱴᱟᱨᱟᱜ ᱫᱟᱯᱚᱴ ᱛᱮ ᱟᱫᱚ ᱵᱷᱟᱹᱞᱤ ᱜᱮᱞᱮ ᱯᱨᱮᱠᱴᱤᱥ ᱞᱮᱫᱟ᱾ ᱚᱠᱟ ᱨᱮᱯᱮ ᱠᱚᱨᱟᱣ ᱞᱮᱫᱟ ᱚᱱᱟ ᱫᱚ? ᱚᱱᱟ ᱥᱤᱨᱤᱥᱜᱚᱲᱟ ᱥᱠᱩᱞ ᱨᱮ᱾ ᱟᱪᱪᱷᱟ, ᱥᱠᱩᱞ ᱨᱮ᱾ ᱠᱞᱟᱥ 5 ᱨᱮ ᱩᱱ ᱫᱚᱞᱮ ᱯᱟᱲᱦᱟᱜᱼᱟ᱾ ᱟᱫᱚ ᱤᱧ ᱫᱚ ᱠᱨᱤᱥᱱᱚᱧ ᱥᱟᱡᱟᱣ ᱠᱟᱱᱟ᱾ ᱟᱨ ᱱᱚᱝᱠᱟ ᱨᱚᱲ ᱨᱚᱲ ᱛᱮ ᱮᱱᱟᱧ ᱜᱷᱩᱸᱜᱽᱨᱩᱫ ᱪᱟᱵᱟᱭᱮᱱᱟ, ᱨᱚᱲ ᱫᱚ ᱮᱴᱟᱜ ᱞᱮᱠᱟ ᱠᱟᱱ ᱛᱤᱧᱟᱹ᱾ ᱡᱟᱦᱟᱸ ᱡᱟᱛᱨᱟ ᱫᱚᱞ ᱨᱮᱱᱟᱜ ᱠᱟᱛᱷᱟᱢ ᱞᱟᱹᱭᱮᱫᱟ, ᱡᱟᱦᱟᱸ ᱯᱨᱚᱢᱯᱴᱟᱨ ᱛᱟᱦᱮᱸ ᱮᱢ, ᱡᱟᱦᱟᱸ ᱯᱨᱚᱢᱯᱴᱟᱨ ᱚᱱᱟ ᱫᱚ ᱤᱧ ᱫᱚ ᱦᱚᱲᱛᱮ ᱵᱷᱟᱹᱞᱤ ᱴᱷᱤᱠᱤᱧ ᱯᱟᱲᱦᱟᱣ ᱫᱟᱲᱮᱭᱟᱜᱼᱟ, ᱯᱚᱥᱴᱚ ᱯᱚᱥᱴᱚ᱾ ᱚᱱᱟᱛᱮ ᱤᱧ ᱧᱩᱛᱩᱢ ᱢᱚᱱᱮ ᱢᱮᱱᱟᱜ ᱛᱟᱢᱟ, ᱪᱮᱫ ᱡᱟᱛᱨᱟ ᱫᱚᱞ ᱛᱟᱦᱮᱸ ᱠᱟᱱᱟ ᱚᱱᱟ? ᱦᱮᱸ, ᱪᱮᱛᱟᱛ ᱠᱚᱪᱚᱝ, ᱱᱚᱜᱼᱚᱭ ᱩᱱᱤ ᱡᱟᱜᱽᱨᱚᱱ ᱵᱟᱹᱵᱩᱭ ᱚᱞ ᱞᱮᱫᱟ, ᱩᱱᱤᱭᱟᱜ ᱵᱳᱭ ᱞᱮ ᱤᱫᱤ ᱠᱟᱫᱟ, ᱛᱟᱨᱯᱚᱨᱮ ᱟᱠᱟᱞ ᱫᱤᱥᱚᱢ, ᱱᱚᱜᱼᱚ ᱱᱚᱝᱠᱟ ᱚᱱᱩᱵᱟᱫ᱾ ᱡᱟᱜᱚᱨᱚᱱ ᱥᱚᱨᱮᱱ᱾ ᱦᱮᱸ, ᱦᱮᱸ᱾ ᱡᱟᱜᱚᱨᱚᱱ ᱥᱚᱨᱮᱱᱟᱜ ᱛᱟᱦᱮᱸ ᱠᱟᱱᱟ, ᱚᱱᱟ ᱧᱩᱛᱩᱢ ᱦᱚᱧ ᱦᱤᱲᱤᱧ ᱠᱮᱫᱟ᱾ ᱟᱨ ᱚᱠᱟ ᱠᱚᱨᱮ ᱯᱮ ᱥᱳ ᱟᱠᱟᱫᱟ, ᱚᱠᱟ ᱠᱚᱨᱮ ᱯᱮ ᱩᱫᱩᱜ ᱵᱟᱲᱟ ᱟᱠᱟᱫᱟ ᱡᱟᱛᱨᱟ? ᱤᱱᱟᱹ ᱟᱹᱛᱩ ᱚᱲᱟᱜ ᱠᱚᱨᱮ ᱜᱮ, ᱟᱹᱛᱩ ᱚᱲᱟᱜ ᱥᱩᱨ ᱥᱩᱯᱩᱨ᱾ ᱥᱩᱨ ᱥᱩᱯᱩᱨ ᱠᱚᱨᱮ᱾ ᱦᱮᱸ, ᱢᱤᱫ ᱫᱷᱟᱣ ᱫᱚ ᱚᱱᱟ ᱴᱩᱢᱟᱹᱝ ᱥᱮᱫ ᱞᱮ ᱪᱟᱞᱟᱣ ᱞᱮᱱᱟ, ᱚᱱᱟ ᱠᱚᱝᱥᱟᱵᱚᱛᱤ ᱰᱮᱢ ᱥᱮᱫ ᱨᱮ ᱵᱟᱯᱞᱟ ᱚᱲᱟᱜ ᱨᱮ ᱟᱫᱚ ᱠᱚ ᱤᱫᱤ ᱞᱮᱫ ᱞᱮᱭᱟ᱾ ᱚᱵᱷᱤᱱᱚᱭ ᱦᱚᱸᱢ ᱚᱵᱷᱤᱱᱚᱭ ᱵᱟᱲᱟ ᱟᱠᱟᱫᱟ? ᱚᱵᱷᱤᱱᱚᱭ ᱠᱟᱹᱫᱟᱹᱧ, ᱚᱱᱟ ᱤᱧ ᱫᱚ ᱯᱤᱞᱪᱩ ᱦᱟᱲᱟᱢ ᱨᱮᱭᱟᱜ ᱟᱨ ᱢᱤᱫᱴᱟᱝ ᱠᱚᱲᱟ ᱜᱤᱫᱽᱨᱟᱹ ᱜᱮ ᱱᱚᱜᱼᱚᱭ ᱯᱤᱞᱪᱩ ᱵᱩᱲᱦᱤ ᱥᱟᱡᱟᱣ ᱠᱟᱱᱟ᱾ ᱦᱮᱸ, ᱤᱱᱟᱹ ᱠᱚᱨᱮ᱾ ᱥᱚᱨᱮᱱ ᱜᱚᱢᱠᱮ, ᱟᱢ ᱫᱚ ᱯᱟᱛᱷᱟᱢ ᱥᱟᱥᱟᱯᱲᱟᱣᱤᱡ ᱞᱮᱠᱟ ᱛᱮᱦᱚᱸᱢ ᱥᱚᱫᱚᱨ ᱟᱠᱟᱱᱟ᱾ ᱦᱮᱸ᱾ ᱧᱩᱢ ᱩᱨᱩᱢ ᱯᱟᱛᱷᱟᱢ ᱥᱟᱥᱟᱯᱲᱟᱣᱤᱡ ᱞᱮᱠᱟ ᱛᱮᱦᱚᱸ ᱟᱞᱮ ᱫᱚᱞᱮ ᱵᱟᱰᱟᱭᱟ᱾ ᱦᱮᱸ᱾ ᱯᱩᱸᱰ ᱜᱚᱸᱰᱟ, ᱯᱩᱸᱰ ᱜᱚᱸᱰᱟ ᱯᱟᱛᱷᱟᱢ ᱥᱟᱯᱲᱟᱣ ᱛᱟᱦᱮᱸᱫ᱾ ᱱᱚᱣᱟ ᱫᱚ ᱠᱷᱚᱵᱚᱨ ᱠᱟᱜᱚᱡᱽ ᱠᱟᱱᱟ᱾ ᱦᱮᱸ᱾ ᱪᱮᱫ ᱞᱮᱠᱟ ᱠᱟᱛᱮ ᱠᱷᱚᱵᱚᱨ ᱠᱚᱢ ᱡᱚᱜᱟᱲ ᱛᱟᱦᱮᱸᱫ? ᱚᱱᱟ ᱫᱚ ᱚᱱᱟ ᱦᱮᱱᱰᱵᱤᱞ ᱠᱚ ᱧᱮᱞ ᱠᱟᱛᱮ, ᱤᱱᱟᱹ ᱠᱷᱚᱡ ᱜᱮ ᱰᱷᱮᱨ ᱛᱮᱫ ᱫᱚ᱾ ᱚᱠᱟ ᱥᱟᱞ ᱨᱮᱢ ᱮᱛᱚᱦᱚᱵ ᱞᱮᱫ ᱛᱟᱦᱮᱸᱫ ᱱᱚᱣᱟ ᱫᱚ? ᱚᱱᱟ ᱥᱟᱞ ᱛᱮᱫ ᱱᱟᱦᱟᱜ ᱵᱟᱹᱧ ᱫᱤᱥᱟᱹᱭᱮᱫᱟ᱾ 10-12 ᱵᱚᱪᱷᱚᱨ ᱛᱚᱯᱟᱜ ᱛᱚᱯᱟᱜ᱾ ᱦᱮᱸ, ᱡᱟᱹᱱᱤᱡ ᱠᱷᱟᱱ ᱚᱱᱟ ᱫᱚ 1981 ᱥᱟᱞ ᱥᱮᱫ᱾ ᱦᱳᱭ, ᱚᱱᱠᱟ ᱜᱮ᱾ ᱦᱮᱸ, ᱦᱮᱸ, ᱟᱫᱚ ᱵᱚᱱᱫᱚᱜᱼᱟ, ᱟᱨᱚ ᱮᱦᱚᱵᱚᱜᱼᱟ᱾ ᱛᱤᱱ ᱫᱤᱱᱮᱢ ᱪᱟᱞᱟᱣ ᱞᱮᱫᱟ? 12 ᱵᱚᱪᱷᱚᱨ ᱞᱮᱠᱟ ᱛᱚᱯᱟᱜ ᱛᱚᱯᱟᱜ᱾ ᱦᱚᱸᱜᱼᱚᱭ ᱡᱮ ᱟᱢ ᱥᱟᱶᱦᱮᱫ ᱮᱢ ᱪᱟᱨᱪᱟ ᱟᱠᱟᱫᱟ, ᱪᱟᱨᱪᱟᱭᱮᱫᱟ ᱱᱤᱛ ᱦᱚᱸ, ᱱᱩᱱᱟᱹᱜ ᱮᱢ ᱚᱞ ᱟᱠᱟᱫᱟ, ᱥᱮᱨᱮᱧ, ᱚᱱᱚᱬᱦᱮ, ᱠᱟᱹᱦᱱᱤ, ᱚᱱᱟ ᱠᱚᱢ ᱚᱞ ᱟᱠᱟᱫᱟ᱾ ᱟᱨ ᱱᱚᱣᱟ ᱪᱟᱨᱪᱟ ᱛᱟᱭᱱᱚᱢ ᱨᱮ ᱡᱟᱦᱟᱱᱟᱜ ᱩᱫᱽᱫᱮᱥᱥᱚ ᱠᱤ ᱛᱟᱦᱮᱸ ᱠᱟᱱᱟ ᱟᱢᱟᱜ ᱢᱚᱱᱮ ᱵᱷᱤᱛᱨᱤ ᱨᱮ, ᱥᱮ ᱠᱷᱟᱹᱞᱤ ᱡᱟᱥᱴ ᱚᱞ ᱞᱟᱹᱜᱤᱫ ᱚᱞ, ᱪᱟᱨᱪᱟ ᱞᱟᱹᱜᱤᱫ ᱪᱟᱨᱪᱟ, ᱥᱮ ᱡᱟᱦᱟᱱᱟᱜ ᱩᱫᱽᱫᱮᱥᱥᱚ ᱛᱟᱦᱮᱸ ᱠᱟᱱᱟ? ᱱᱤᱛᱚᱜ ᱫᱚ ᱩᱫᱽᱫᱮᱥᱥᱚ ᱫᱚ ᱢᱮᱱᱟᱜᱼᱟ ᱢᱤᱫᱴᱟᱝ, ᱚᱞ ᱫᱚᱦᱚ ᱠᱟᱜ, ᱪᱮᱫ ᱠᱚ ᱢᱮᱛᱟᱜᱼᱟ, ᱰᱚᱠᱩᱢᱮᱱᱴᱥ᱾ ᱦᱮᱸ, ᱚᱞ ᱫᱚᱦᱚ, ᱚᱞ ᱫᱚᱦᱚ ᱠᱟᱜ᱾ ᱰᱚᱠᱩᱢᱮᱱᱴᱥ ᱞᱮᱠᱟᱛᱮ᱾ ᱦᱮᱸ, ᱦᱮᱸ᱾ ᱡᱟᱦᱟᱸ ᱛᱤᱥᱚᱜ ᱱᱚᱣᱟ ᱠᱚ ᱪᱮᱛᱟᱱ ᱨᱮᱠᱚ ᱩᱭᱦᱟᱹᱨ ᱵᱷᱟᱵᱽᱱᱟᱭᱟ, ᱵᱤᱥᱮᱥ ᱠᱟᱭᱛᱮ ᱟᱵᱚ ᱥᱚᱢᱟᱡᱽ ᱡᱮ ᱱᱤᱛᱚᱜ ᱰᱟᱢᱟᱰᱳᱞ ᱚᱵᱚᱥᱛᱷᱟ ᱥᱮᱫ ᱪᱟᱞᱟᱜ ᱠᱟᱱᱟ, ᱚᱱᱟ ᱯᱟᱲᱦᱟᱣ ᱠᱟᱛᱮᱫ ᱫᱚ ᱵᱟᱠᱚ ᱥᱟᱶᱦᱮᱫᱤᱭᱟᱹᱜ ᱠᱟᱱᱟ᱾ ᱦᱮᱸ, ᱟᱨ ᱛᱤᱱᱟᱹᱜ ᱜᱟᱱᱮ ᱵᱟᱲᱟᱭ ᱠᱮᱫᱟ, ᱤᱱᱟᱹᱜᱮ ᱤᱭᱟᱹᱭᱮᱫᱟ᱾ ᱚᱱᱟ ᱯᱟᱲᱦᱟᱜ ᱦᱩᱭᱩᱜᱼᱟ, ᱫᱚᱢᱮ ᱯᱟᱲᱦᱟᱜ ᱦᱩᱭᱩᱜᱼᱟ᱾ ᱚᱞ ᱵᱤᱞ ᱟᱢ ᱡᱚᱠᱷᱚᱱᱮᱢ ᱮᱦᱚᱵ ᱠᱮᱫᱟ, ᱩᱱ ᱥᱚᱢᱚᱭ ᱠᱤ ᱟᱢᱟᱜ ᱢᱚᱱᱮ ᱵᱷᱤᱛᱨᱤ ᱡᱟᱦᱟᱱᱟᱜ ᱚᱱᱠᱟᱱᱟᱜ ᱩᱫᱽᱫᱮᱥᱥᱚ ᱛᱟᱦᱮᱸ ᱠᱟᱱᱟ, ᱤᱧ ᱚᱞ ᱛᱟᱞᱟᱛᱮ ᱱᱚᱣᱟ ᱡᱤᱱᱤᱥᱤᱧ ᱠᱟᱹᱢᱤᱭᱟ, ᱱᱚᱣᱟᱧ ᱠᱟᱹᱢᱤᱭᱟ, ᱱᱚᱣᱟ ᱤᱧ ᱨᱮᱱ ᱡᱟᱹᱛ ᱠᱚ ᱦᱟᱨᱟ ᱨᱟᱠᱟᱵ ᱫᱟᱲᱮᱭᱟᱜᱼᱟ, ᱥᱮ ᱤᱧᱟᱹᱜ ᱯᱟᱹᱨᱥᱤ ᱦᱟᱨᱟᱜᱼᱟ, ᱤᱧᱟᱹᱜ ᱥᱟᱶᱦᱮᱫ ᱟᱨᱚ ᱢᱟᱨᱟᱝᱚᱜᱼᱟ, ᱦᱚᱸᱜᱼᱚ ᱱᱚᱝᱠᱟᱱᱟᱜ ᱡᱟᱦᱟᱱᱟᱜ ᱩᱫᱽᱫᱮᱥᱥᱚ ᱩᱱ ᱫᱚ ᱚᱱᱟ ᱩᱭᱦᱟᱹᱨ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱦᱮᱸ᱾ ᱥᱚᱨᱮᱱ ᱜᱚᱢᱠᱮ, ᱟᱭᱢᱟ ᱯᱚᱛᱚᱵ ᱟᱢ ᱪᱷᱟᱯᱟ ᱥᱚᱫᱚᱨ ᱟᱠᱟᱫᱟᱢ᱾ ᱡᱮᱞᱮᱠᱟ ᱟᱠᱷᱲᱟ ᱛᱷᱩᱛᱤ, ᱱᱚᱣᱟ ᱫᱚ ᱥᱮᱨᱮᱧ ᱯᱩᱛᱷᱤ ᱠᱟᱱ ᱛᱟᱢᱟ᱾ ᱦᱮᱸ᱾ ᱱᱚᱣᱟ ᱫᱚ 1975 ᱥᱟᱞ ᱨᱮ ᱪᱷᱟᱯᱟ ᱥᱚᱫᱚᱨ ᱞᱮᱫᱟ᱾ ᱚᱱᱟ ᱠᱷᱚᱡ ᱞᱟᱦᱟ ᱠᱟᱱ ᱜᱮᱭᱟ, ᱯᱩᱱᱭᱟᱹ ᱮᱰᱤᱥᱚᱱ ᱦᱩᱭ ᱠᱟᱱᱟ᱾ ᱯᱩᱱᱭᱟᱹ ᱮᱰᱤᱥᱚᱱ ᱦᱩᱭ ᱠᱟᱱᱟ᱾ ᱱᱤᱛᱚᱜ ᱟᱨᱚ ᱢᱚᱬᱮᱭᱟᱜ ᱥᱟᱯᱲᱟᱜ ᱠᱟᱱᱟ᱾ ᱥᱟᱯᱲᱟᱜ ᱠᱟᱱᱟ᱾ ᱦᱮᱸ᱾ ᱟᱠᱷᱲᱟ ᱛᱷᱩᱛᱤ᱾ ᱚᱱᱟ ᱵᱮᱜᱚᱨ ᱠᱟᱹᱦᱤᱥ ᱟᱲᱟᱝ, ᱚᱱᱚᱬᱦᱮ ᱯᱩᱛᱷᱤ ᱠᱟᱱ ᱛᱟᱢᱟ ᱱᱚᱣᱟ ᱫᱚ, ᱢᱟᱨᱥᱟᱞ ᱰᱟᱦᱟᱨ᱾ ᱢᱟᱨᱥᱟᱞ ᱰᱟᱦᱟᱨ᱾ ᱱᱚᱣᱟ ᱦᱚᱸ ᱚᱱᱚᱬᱦᱮ ᱯᱩᱛᱷᱤ ᱠᱟᱱᱟ᱾ ᱦᱮᱸ᱾ ᱟᱨ ᱢᱤᱫᱴᱟᱝ ᱯᱩᱛᱷᱤ ᱦᱩᱭᱩᱜ ᱠᱟᱱᱟ ᱟᱡᱞᱟᱹᱛᱤᱭᱟᱹ᱾ ᱟᱡᱞᱟᱹᱛᱤᱭᱟᱹ, ᱱᱚᱣᱟ ᱦᱚᱸ ᱚᱱᱚᱬᱦᱮ ᱯᱩᱛᱷᱤ ᱠᱟᱱᱟ᱾ ᱦᱮᱸ᱾ ᱵᱟᱝᱞᱟ ᱛᱮᱦᱚᱸᱢ ᱚᱞ ᱟᱠᱟᱫᱟ, ᱡᱮᱞᱮᱠᱟ ᱡᱷᱟᱲᱠᱷᱚᱸᱰᱤᱨᱟ ᱠᱷᱩᱵᱫᱷᱚ ᱠᱮᱱᱚ, ᱱᱚᱣᱟ ᱦᱚᱸ ᱢᱤᱫᱴᱟᱝ ᱚᱞ ᱟᱠᱟᱫᱟᱢ᱾ ᱚᱱᱟ ᱵᱮᱜᱚᱨ ᱟᱢ ᱚᱞ ᱟᱠᱟᱫᱟᱢ ᱟᱹᱫᱤᱵᱟᱹᱥᱤᱨᱟ ᱦᱤᱱᱫᱩ ᱱᱚᱭ, ᱦᱤᱱᱫᱩ ᱱᱚᱭ᱾ ᱚᱵᱳᱭᱛᱚᱱᱤᱠ ᱥᱤᱠᱠᱷᱟ ᱵᱚᱨᱛᱚᱢᱟᱱ ᱵᱟᱡᱟᱨ ᱫᱚ, ᱚᱱᱠᱟᱱᱟᱜ ᱜᱮ ᱵᱟᱝᱞᱟ ᱛᱮᱦᱚᱸᱢ ᱚᱞ ᱟᱠᱟᱫᱟ ᱯᱨᱚᱵᱚᱱᱫᱷᱚ ᱠᱚ᱾ ᱟᱨ ᱥᱟᱱᱛᱟᱲᱤ ᱛᱮᱦᱚᱸᱢ ᱚᱞ ᱟᱠᱟᱫᱟ᱾ ᱡᱮᱢᱚᱱ ᱟᱢᱟᱜ ᱠᱟᱹᱦᱱᱤ ᱯᱚᱛᱚᱵ ᱦᱚᱸ ᱢᱤᱫᱴᱟᱝ ᱢᱮᱱᱟᱜᱼᱟ, ᱛᱤᱨᱮ ᱢᱮᱲᱦᱮᱫ ᱥᱟᱠᱚᱢ ᱡᱤᱣᱤ ᱨᱟᱲᱮᱡ᱾ ᱦᱮᱸ, ᱚᱱᱟ ᱵᱮᱜᱚᱨ ᱦᱚᱸ ᱟᱢᱟᱜ ᱠᱟᱨᱟᱢ ᱵᱤᱱᱛᱤ ᱢᱮᱱᱟᱜᱼᱟ, ᱫᱟᱲᱮ ᱜᱮ ᱫᱷᱚᱱ ᱢᱮᱱᱟᱜᱼᱟ, ᱟᱜᱽᱲᱚᱢ ᱵᱟᱜᱽᱲᱚᱢ ᱢᱮᱱᱟᱜᱼᱟ, ᱚᱱᱚᱞ ᱯᱚᱛᱚᱵ ᱠᱟᱱᱟ᱾ ᱦᱮᱸ᱾ 1991 ᱥᱟᱞ ᱨᱮ ᱱᱚᱣᱟ ᱫᱚ ᱪᱷᱟᱯᱟ ᱥᱚᱫᱚᱨ ᱟᱠᱟᱫᱟ᱾ ᱟᱨ ᱢᱤᱫᱴᱟᱝ ᱵᱟᱝᱞᱟᱛᱮ ᱟᱢᱟᱜ ᱵᱳᱭ ᱢᱮᱱᱟᱜᱼᱟ, ᱚᱱᱟ ᱦᱩᱭᱩᱜ ᱠᱟᱱᱟ ᱩᱱᱱᱚᱭᱚᱱ ᱱᱟ ᱵᱚᱧᱪᱚᱱᱟ᱾ ᱟᱹᱛᱷᱟᱹᱢ ᱱᱚᱝᱠᱟ ᱯᱚᱛᱚᱵ ᱟᱢ ᱪᱷᱟᱯᱟ ᱥᱚᱫᱚᱨ, ᱱᱚᱜᱼᱚᱭ ᱡᱮ ᱱᱩᱱᱟᱹᱜ ᱯᱚᱛᱚᱵ ᱮᱢ ᱪᱷᱟᱯᱟ ᱥᱚᱫᱚᱨ ᱠᱟᱫᱟ, ᱱᱚᱣᱟ ᱠᱚ ᱠᱤ ᱟᱢᱟᱜ ᱠᱷᱚᱨᱚᱪ ᱛᱮ ᱥᱮ ᱡᱟᱦᱟᱸᱭ ᱠᱚ ᱪᱷᱟᱯᱟ ᱥᱚᱫᱚᱨ ᱠᱟᱫ ᱛᱟᱢᱟ? ᱤᱧᱟᱹᱜ ᱠᱷᱚᱨᱚᱪ ᱛᱮᱜᱮ᱾ ᱟᱯᱮᱭᱟᱜ ᱠᱷᱚᱨᱚᱪ ᱛᱮᱜᱮ ᱱᱚᱣᱟ ᱮᱢ ᱪᱷᱟᱯᱟ ᱥᱚᱫᱚᱨ ᱟᱠᱟᱫᱟ᱾ ᱱᱩᱱ ᱥᱮᱨᱢᱟ ᱫᱷᱩᱨᱤᱭᱟᱹ ᱟᱢ ᱥᱟᱶᱦᱮᱫ ᱮᱢ ᱪᱟᱨᱪᱟ ᱟᱠᱟᱫᱟ, ᱥᱤᱨᱯᱟᱹ ᱠᱚᱦᱚᱸ ᱟᱹᱛᱷᱟᱹᱢ ᱠᱚ ᱪᱟᱞ ᱟᱠᱟᱫ ᱢᱮᱭᱟ᱾ ᱱᱟᱥᱮᱱᱟᱜ ᱞᱟᱹᱭ ᱜᱟᱱᱚᱜᱼᱟ, 1990 ᱥᱟᱞ ᱨᱮ᱾ 1990 ᱨᱮ᱾ ᱚᱱᱟ ᱵᱮᱜᱚᱨ ᱢᱟᱱᱵᱷᱩᱢ ᱫᱚᱞᱤᱛ ᱥᱟᱦᱤᱛ ᱥᱚᱝᱥᱠᱨᱤᱛᱤ ᱥᱚᱝᱥᱛᱷᱟ ᱯᱩᱨᱩᱞᱤᱭᱟᱹ᱾ ᱦᱮᱸ᱾ ᱥᱟᱨᱦᱟᱣ ᱥᱟᱠᱟᱢ ᱠᱚ ᱮᱢ ᱟᱠᱟᱫ ᱢᱮᱭᱟ᱾ 1995᱾ 1995 ᱥᱟᱞ ᱨᱮ᱾ ᱵᱷᱟᱨᱚᱛᱤ ᱥᱟᱦᱤᱛᱛᱚ ᱥᱚᱢᱢᱮᱞᱚᱱ᱾ ᱥᱚᱢᱢᱮᱞᱚᱱ ᱦᱚᱸ ᱠᱚ ᱥᱟᱨᱦᱟᱣ ᱟᱠᱟᱫ ᱢᱮᱭᱟ 1995 ᱥᱟᱞ ᱨᱮ ᱱᱚᱣᱟ ᱦᱚᱸ᱾ ᱚᱱᱟ ᱵᱮᱜᱚᱨ ᱱᱚᱰᱮ ᱞᱟᱹᱭ ᱞᱮᱠᱟᱱᱟᱜ ᱠᱷᱟᱛᱲᱟ Adivasi Cultural and Development Centre, Human Resource Bureau, Khatra. ᱠᱷᱟᱛᱲᱟ, ᱱᱚᱣᱟ 1996 ᱨᱮ᱾ ᱚᱞ ᱤᱱᱰᱤᱭᱟ ᱥᱟᱱᱛᱟᱞᱤ ᱵᱷᱟᱥᱟ ᱢᱳᱨᱪᱟ ᱠᱷᱚᱱ ᱦᱚᱸᱠᱚ ᱥᱟᱨᱦᱟᱣ ᱟᱠᱟᱫ ᱢᱮᱭᱟ 2000 ᱥᱟᱞ ᱨᱮ᱾ ᱯᱩᱨᱩᱞᱤᱭᱟᱹ ᱟᱹᱫᱤᱵᱟᱹᱥᱤ ᱮᱢᱯᱞᱚᱭᱤᱡ ᱨᱤᱠᱨᱤᱭᱮᱥᱚᱱ ᱠᱞᱟᱵᱽ, ᱱᱩᱠᱩ ᱦᱚᱸᱠᱚ ᱥᱟᱨᱦᱟᱣ ᱟᱠᱟᱫ ᱢᱮᱭᱟ᱾ ᱦᱮᱸ, 2000 ᱥᱟᱞ ᱨᱮ ᱚᱱᱟ ᱦᱚᱸ᱾ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱦᱚᱸ ᱜᱩᱱᱤᱡᱚᱱ ᱞᱮᱠᱟᱛᱮ ᱠᱚ, ᱦᱮᱸ᱾ ᱮᱥᱮᱠᱟ ᱯᱟᱦᱴᱟ ᱠᱷᱚᱱ ᱦᱚᱸ ᱟᱢ ᱠᱚ ᱥᱤᱨᱯᱟᱹ ᱠᱚ ᱪᱟᱞ ᱟᱠᱟᱫ ᱢᱮᱭᱟ 2001 ᱥᱟᱞ ᱨᱮ᱾ ᱵᱟᱝ, 2 ᱨᱮ᱾ 2002 ᱨᱮ? ᱦᱮᱸ, ᱠᱟᱥᱤᱯᱩᱨ ᱯᱚᱧᱪᱚᱠᱳᱴ ᱦᱟᱭ ᱥᱠᱩᱞ ᱨᱮ᱾ ᱟᱪᱪᱷᱟ, ᱟᱪᱪᱷᱟ᱾ ᱟᱨ ᱟᱹᱫᱤᱵᱟᱹᱥᱤ ᱞᱳᱠ ᱥᱚᱝᱥᱠᱨᱤᱛᱤ ᱯᱚᱨᱤᱥᱚᱫᱽ, ᱨᱟᱢᱠᱨᱤᱥᱱᱚᱯᱩᱨ, ᱯᱟᱲᱟ ᱛᱷᱟᱱᱟ, ᱯᱩᱨᱩᱞᱤᱭᱟᱹ, 11 ᱚᱠᱴᱳᱵᱚᱨ 2003 ᱨᱮ᱾ ᱟᱨ All India Santali Writers Association Pandit Raghunath ᱢᱩᱨᱢᱩᱣᱟᱜ 100 ᱥᱮᱨᱢᱟ ᱡᱟᱱᱟᱢ, ᱚᱱᱟ ᱤᱭᱟᱹᱨᱮ, ᱵᱷᱩᱵᱽᱱᱮᱥᱚᱨ ᱨᱮ᱾ ᱚᱸᱰᱮ ᱦᱚᱸ, ᱛᱤᱱᱟᱹᱜ, 2004᱾ ᱟᱨ ᱤᱱᱟᱹ ᱛᱟᱭᱱᱚᱢ ᱫᱚ ᱚᱞ ᱥᱟᱱᱛᱟᱞ ᱥᱴᱩᱰᱮᱱᱴᱥ ᱮᱥᱳᱥᱤᱭᱮᱥᱚᱱ, ᱚᱱᱟ ᱫᱚ ᱟᱥᱟ ᱠᱚ ᱢᱮᱛᱟᱜ ᱠᱟᱱᱟ ᱥᱚᱝᱠᱷᱮᱯ ᱛᱮ᱾ ᱩᱱᱠᱩ ᱦᱚᱸ 23 ᱥᱮᱯᱴᱮᱢᱵᱚᱨ 2007 ᱨᱮ᱾ ᱱᱤᱭᱟᱹ ᱱᱚᱜᱼᱚᱭ ᱱᱩᱱᱟᱹᱜ ᱥᱤᱨᱯᱟᱹ, ᱱᱩᱱᱟᱹᱜ 11, ᱦᱮᱸ᱾ ᱢᱟᱹᱱ ᱟᱢᱮᱢ ᱦᱟᱢᱮᱴ ᱟᱠᱟᱫᱟ, ᱟᱢ ᱠᱚ ᱪᱟᱞ ᱟᱠᱟᱫ ᱢᱮᱭᱟ ᱥᱤᱨᱯᱟᱹ᱾ ᱦᱮᱸ, ᱦᱮᱸ᱾ ᱥᱚᱨᱮᱱ ᱜᱚᱢᱠᱮ, ᱟᱢᱟᱜ ᱟᱜᱟᱢ ᱨᱮᱱᱟᱜ ᱠᱤ ᱡᱟᱦᱟᱱᱟᱜ ᱚᱱᱠᱟᱱᱟᱜ ᱠᱟᱹᱢᱤ ᱦᱚᱨᱟ ᱢᱮᱱᱟᱜᱼᱟ ᱱᱚᱣᱟ ᱩᱢᱮᱨ ᱨᱮᱦᱚᱸ ᱥᱟᱶᱦᱮᱫ ᱵᱟᱠᱷᱨᱟ ᱛᱮ? ᱦᱮᱸ, ᱥᱟᱶᱦᱮᱫ ᱵᱟᱠᱷᱨᱟ ᱛᱮ ᱠᱟᱹᱢᱤ ᱦᱚᱨᱟ ᱫᱚ ᱢᱮᱱᱟᱜ ᱜᱮᱭᱟ, ᱟᱫᱚ ᱚᱱᱟ ᱫᱟᱲᱮ ᱠᱚᱜᱮ ᱠᱚᱢ ᱤᱫᱤᱜ ᱠᱟᱱᱟ, ᱮᱱᱛᱮ ᱚᱞᱚᱜ ᱨᱮᱭᱟᱜ ᱥᱯᱤᱰ ᱦᱚᱸ᱾ ᱥᱚᱨᱮᱱ ᱜᱚᱢᱠᱮ, ᱱᱚᱜᱼᱚᱭ ᱡᱮ ᱱᱩᱱ ᱫᱤᱱ ᱫᱷᱩᱨᱤᱭᱟᱹ ᱟᱢ ᱥᱟᱶᱦᱮᱫ ᱮᱢ ᱪᱟᱨᱪᱟ ᱟᱠᱟᱫᱟ, ᱱᱤᱛ ᱦᱚᱸᱢ ᱯᱟᱲᱦᱟᱣᱮᱫ ᱜᱮᱭᱟ, ᱱᱤᱛ ᱦᱚᱸᱢ ᱚᱞᱮᱫ ᱜᱮᱭᱟ, ᱱᱤᱛᱚᱜ ᱟᱜ ᱥᱟᱶᱦᱮᱫ ᱚᱠᱟ ᱞᱮᱠᱟ ᱪᱟᱨᱪᱟᱜ ᱠᱟᱱᱟ ᱟᱢᱟᱜ ᱦᱩᱫᱤᱥ ᱛᱮ? ᱱᱤᱛᱚᱜ ᱨᱮᱱ ᱚᱱᱚᱞᱤᱭᱟᱹ ᱚᱠᱟ ᱞᱮᱠᱟ ᱠᱚ ᱪᱟᱨᱪᱟᱭᱮᱫᱟ? ᱦᱮᱸ, ᱱᱤᱛᱚᱜ ᱨᱮᱱ ᱫᱷᱩᱨᱟᱹᱣ ᱟᱠᱟᱱᱟ ᱠᱚ, ᱛᱚᱵᱮ ᱱᱩᱠᱩ ᱱᱤᱛ ᱨᱮᱱ ᱡᱟᱦᱟᱸᱭ ᱠᱚ ᱥᱟᱶᱦᱮᱫ ᱪᱚᱨᱪᱟᱭᱮᱫᱟ ᱠᱚ, ᱯᱟᱲᱦᱟᱜ ᱦᱩᱭᱩᱜᱼᱟ᱾ ᱡᱟᱦᱟᱸᱭ ᱠᱚ ᱠᱚ ᱠᱳᱣᱟᱞᱤᱯᱷᱟᱭᱤᱰᱟ, ᱩᱱᱠᱩ ᱠᱚᱫᱚ ᱚᱱᱟ ᱠᱚ ᱜᱚᱵᱮᱥᱚᱱᱟ ᱫᱚᱨᱠᱟᱨ ᱠᱟᱱᱟ, ᱯᱟᱲᱦᱟᱜ ᱫᱚᱨᱠᱟᱨ ᱠᱟᱱᱟ, ᱟᱨ ᱟᱵᱚ ᱥᱚᱢᱟᱡᱽ ᱛᱟᱞᱟᱨᱮ ᱩᱪᱷᱟᱹᱱ ᱞᱟᱹᱠᱛᱤ ᱠᱟᱱᱟ᱾ ᱟᱫᱚᱢ ᱟᱫᱚᱢ ᱴᱷᱮᱡ ᱫᱚ ᱟᱵᱚ ᱠᱚ ᱠᱷᱤᱨᱥᱟᱹ ᱟᱠᱟᱫ ᱵᱚᱱᱟ, ᱚᱱᱟ ᱠᱚ ᱯᱨᱚᱛᱤᱵᱟᱫ ᱞᱟᱜᱟᱜᱼᱟ, ᱡᱮ ᱱᱚᱝᱠᱟ ᱪᱮᱫᱟᱜ ᱯᱮ ᱢᱮᱛᱟ ᱟᱞᱮᱭᱟ? ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱦᱮᱸ᱾ ᱥᱚᱨᱮᱱ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱢᱟᱜ ᱯᱳᱭᱞᱳ ᱦᱟᱹᱴᱤᱧ ᱨᱮ ᱟᱢᱟᱜ ᱡᱤᱭᱚᱱ ᱨᱮᱱᱟᱜ ᱠᱟᱛᱷᱟᱢ ᱞᱟᱹᱭ ᱠᱟᱫᱟ, ᱟᱨ ᱛᱮᱦᱮᱧᱟᱜ ᱱᱚᱣᱟ ᱫᱚᱥᱟᱨ ᱦᱟᱹᱴᱤᱧ ᱨᱮ ᱟᱢᱟᱜ ᱥᱟᱶᱦᱮᱫ ᱪᱟᱨᱪᱟ ᱵᱟᱠᱷᱨᱟ ᱛᱮ ᱟᱭᱢᱟ ᱠᱟᱛᱷᱟᱢ ᱞᱟᱹᱭ ᱠᱮᱫᱟ, ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱜᱳᱢᱚᱥᱛᱟ ᱯᱨᱚᱥᱟᱫᱽ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱚᱣᱟ ᱫᱚ ᱛᱟᱦᱮᱸ ᱠᱟᱱᱟ ᱫᱚᱥᱟᱨ ᱦᱟᱹᱴᱤᱧ᱾ ᱱᱚᱣᱟ ᱫᱚ ᱨᱮᱠᱚᱨᱰᱤᱝ ᱦᱩᱭ ᱞᱮᱱᱟ 27 ᱡᱟᱱᱩᱣᱟᱨᱤ 2011 ᱥᱟᱞ ᱨᱮ᱾